ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ ᱡᱮ ᱵᱟᱝᱟ ᱡᱟᱦᱟᱸ ᱫᱚ ᱵᱤᱥᱩᱭ ᱵᱞᱚᱠ ᱠᱮᱥᱚᱨᱜᱟᱹᱰᱤᱭᱟᱹ ᱟᱹᱛᱩ ᱥᱮ ᱚᱱᱟ ᱥᱩᱨ ᱨᱮ ᱟᱨᱦᱚᱸ ᱵᱟᱨᱭᱟ ᱟᱹᱛᱩ ᱱᱚᱝᱠᱟᱱ ᱛᱟᱦᱮᱸ ᱠᱟᱱᱟ, ᱡᱟᱦᱟᱸ ᱫᱚ ᱠᱤᱪᱷᱩᱠ ᱫᱤᱱ, 8-10 ᱫᱤᱱ ᱢᱟᱲᱟᱝ ᱟᱨᱮᱞ ᱧᱩᱨ ᱛᱮ ᱚᱱᱟ ᱟᱹᱛᱩ ᱨᱮᱱᱟᱜ ᱚᱲᱟᱜ ᱫᱩᱣᱟᱹᱨ ᱠᱚᱭ ᱨᱟᱹᱯᱩᱫ ᱪᱟᱵᱟ ᱞᱟᱜᱼᱟ᱾ ᱟᱨ ᱚᱱᱟ ᱤᱫᱤ ᱠᱟᱛᱮ ᱱᱤᱛᱚᱜ ᱫᱷᱟᱹᱵᱤᱡ ᱛᱮᱦᱚᱸ ᱱᱚᱝᱠᱟᱱ ᱢᱟᱱᱮ ᱱᱮᱛᱟ ᱠᱚ ᱥᱮ ᱟᱠᱚᱭᱤᱡ ᱥᱛᱷᱟᱱᱤᱭᱚ ᱵᱤᱫᱷᱟᱭᱚᱠ ᱡᱟᱦᱟᱸᱭ ᱠᱟᱱ ᱛᱟᱠᱚᱣᱟ, ᱟᱠᱚᱭᱤᱡ ᱠᱷᱩᱫ ᱩᱱᱤ ᱥᱟᱱᱛᱟᱲ ᱦᱩᱭ ᱠᱟᱛᱮᱱ ᱫᱷᱟᱹᱵᱤᱡ ᱛᱮ ᱢᱤᱫᱴᱤᱡ ᱦᱮᱞᱯ ᱵᱟᱭ ᱥᱮᱴᱮᱨ ᱫᱟᱲᱮ ᱟᱠᱟᱫ ᱠᱚᱣᱟ᱾ ᱟᱨ ᱩᱱᱤ ᱚᱱᱟ ᱟᱹᱛᱩ ᱨᱮ ᱱᱟᱦᱟᱜ ᱡᱟᱦᱟᱸ ᱛᱤᱥ ᱵᱷᱳᱴ ᱠᱚᱠᱚᱭ ᱪᱟᱞᱟᱜᱼᱟᱭ, ᱟᱨ ᱩᱱᱠᱩ ᱡᱟᱦᱟᱸ ᱛᱤᱱᱟᱹᱜ ᱦᱚᱲ ᱜᱮ ᱱᱟᱦᱟᱜ ᱚᱱᱟ ᱚᱲᱟᱜ ᱨᱟᱹᱯᱩᱫ ᱟᱠᱟᱱ ᱛᱟᱠᱚᱣᱟ, ᱩᱱᱠᱩ ᱥᱚᱦᱚᱡᱳᱜᱽ ᱞᱟᱜᱟᱱ ᱛᱮ ᱟᱵᱚ ᱡᱟᱦᱟᱸ ᱫᱚ ᱢᱤᱫᱴᱤᱡ ᱵᱚᱱ ᱢᱮᱛᱟᱜᱼᱟ ᱡᱮ ᱵᱟᱝᱟ ᱢᱤᱫᱴᱤᱡ ᱟᱹᱰᱤ ᱢᱟᱱᱮ ᱡᱟᱱ ᱯᱮᱦᱪᱟᱱ ᱫᱷᱟᱨᱟ ᱞᱮᱠᱟᱱ ᱤᱭᱩᱴᱩᱵᱟᱨ ᱠᱚ ᱥᱮ ᱮᱠᱴᱚᱨ ᱠᱚ ᱠᱚ ᱥᱮᱴᱮᱨ ᱞᱮᱱᱟ, ᱡᱟᱦᱟᱸᱭ ᱫᱚ ᱦᱩᱭᱱᱟᱭ it's ᱢᱤ ᱱᱟᱨᱥᱤᱝ, ᱥᱟᱶᱛᱮ ᱥᱟᱫᱷᱩ ᱢᱟᱨᱟᱱᱰᱤ ᱦᱚᱸ ᱚᱸᱰᱮ ᱦᱮᱞᱯ ᱞᱟᱜ ᱠᱚᱣᱟᱭ, ᱯᱞᱟᱥ ᱞᱚᱠᱠᱷᱚᱱ ᱥᱚᱨᱮᱱ ᱡᱟᱦᱟᱸᱭ ᱫᱚ ᱟᱵᱚ ᱮᱞᱵᱟᱢ ᱮᱠᱴᱚᱨ ᱠᱟᱱᱟᱭ ᱥᱮ ᱥᱚᱨᱴ ᱯᱷᱤᱞᱢ ᱨᱤᱱᱤᱡ ᱮᱠᱴᱚᱨ ᱠᱟᱱᱟᱭ, ᱩᱱᱤ ᱦᱚᱸᱭ ᱥᱮᱴᱮᱨ ᱞᱮᱱᱟ᱾ ᱟᱨ ᱥᱟᱶᱛᱮ ᱟᱹᱰᱤᱜᱟᱱ ᱜᱮ ᱱᱚᱝᱠᱟ ᱢᱟᱱᱮ ᱟᱹᱰᱤᱜᱟᱱ ᱜᱮ ᱱᱚᱝᱠᱟ ᱡᱟᱦᱟᱸ ᱫᱚ ᱢᱮᱛᱟᱜ ᱥᱚᱢᱟᱡᱽ ᱥᱮᱵᱤ ᱵᱚᱱ ᱢᱮᱱ ᱫᱟᱲᱮᱭᱟᱠᱚᱣᱟ, ᱥᱟᱶᱛᱟ ᱥᱩᱥᱟᱹᱨᱤᱭᱟᱹ, ᱩᱱᱠᱩ ᱠᱚᱦᱚᱸ ᱠᱚ ᱥᱮᱴᱮᱨ ᱞᱮᱱᱟ, ᱥᱮ ᱮᱱᱡᱤᱳ ᱯᱟᱥᱴᱟ ᱠᱷᱚᱱ ᱦᱚᱸ ᱟᱹᱰᱤᱜᱟᱱ ᱦᱚᱲ ᱜᱮᱠᱚ ᱥᱮᱴᱮᱨ ᱞᱮᱱᱟ᱾ ᱟᱫᱚ ᱩᱱᱠᱩ ᱠᱚ ᱥᱮᱴᱮᱨ ᱠᱟᱛᱮ ᱚᱱᱟ ᱟᱹᱛᱩ ᱨᱮ ᱠᱚ ᱟᱹᱰᱤ ᱠᱤᱪᱷᱩ ᱢᱟ ᱵᱟᱠᱚ ᱦᱮᱞᱯ ᱠᱟᱜ ᱠᱚᱣᱟ, ᱡᱟᱦᱳᱠ ᱢᱤᱫ ᱵᱮᱲᱟ ᱡᱚᱢ ᱨᱮᱦᱚᱸ, ᱛᱚ ᱤᱱᱟᱹ ᱨᱮᱦᱚᱸ ᱚᱠᱟᱨᱮᱢ ᱧᱟᱢᱟ ᱡᱩᱫᱤ ᱚᱲᱟᱜ ᱫᱩᱣᱟᱹᱨ ᱨᱟᱹᱯᱩᱫ ᱪᱟᱵᱟ ᱟᱠᱟᱱ ᱛᱟᱢᱟ, ᱮᱱᱠᱷᱟᱱ ᱚᱱᱟ ᱧᱟᱢ ᱦᱚᱸ ᱢᱩᱥᱠᱤᱞ ᱜᱮᱭᱟ᱾ ᱡᱟᱦᱟᱸ ᱞᱮᱠᱟ ᱫᱚ ᱱᱚᱣᱟ ᱨᱤᱯᱳᱨᱴ ᱠᱚᱯᱮ ᱧᱮᱞ ᱟᱠᱟᱫ ᱜᱮᱭᱟ ᱥᱮ ᱞᱟᱜᱟᱛᱟᱨ ᱱᱚᱣᱟ ᱱᱤᱭᱩᱡᱽ ᱫᱚ ᱦᱤᱡᱩᱜ ᱠᱟᱱ ᱜᱮᱭᱟ ᱡᱮ ᱵᱟᱝᱟ ᱠᱷᱟᱹᱞᱤ ᱦᱚᱲ ᱛᱮᱫ ᱵᱟᱧᱪᱟᱣ ᱠᱚ ᱛᱟᱦᱮᱸᱭᱮᱱᱟ, ᱟᱨ ᱟᱹᱰᱤᱜᱟᱱ ᱦᱚᱲ ᱫᱚ ᱱᱚᱝᱠᱟ ᱦᱚᱸᱠᱚ ᱛᱟᱦᱮᱸᱭᱮᱱᱟ ᱡᱮ ᱵᱟᱝᱟ ᱡᱟᱦᱟᱸᱭ ᱫᱚᱠᱚ ᱜᱷᱟᱭᱮᱞ ᱠᱟᱱᱟ ᱠᱚ, ᱦᱚᱥᱯᱤᱴᱟᱞ ᱠᱚ ᱥᱮᱴᱮᱨ ᱠᱮᱫ ᱠᱚᱣᱟ, ᱟᱨ ᱚᱱᱟ ᱟᱹᱛᱩ ᱨᱮᱱ ᱢᱮᱨᱚᱢ ᱰᱟᱹᱝᱨᱤ ᱫᱚ ᱟᱹᱰᱤ ᱦᱤᱥᱟᱹᱵ ᱠᱷᱚᱱ ᱡᱟᱹᱥᱛᱤ ᱠᱚ ᱜᱚᱡ ᱜᱤᱰᱤᱭᱮᱱᱟ᱾ ᱟᱫᱚ ᱠᱤᱪᱷᱩ ᱜᱟᱱ ᱦᱚᱲ ᱢᱮᱱᱟᱜ ᱟᱠᱟᱫ ᱠᱚᱣᱟ ᱡᱮ ᱵᱟᱝᱟ ᱱᱚᱣᱟ ᱤᱫᱤ ᱠᱟᱛᱮ ᱦᱚᱸ ᱢᱟᱱᱮ ᱨᱟᱡᱽᱱᱤᱛᱤᱭᱮᱫᱼᱟ ᱠᱚ᱾ ᱡᱟᱦᱟᱸᱭ ᱫᱚ ᱱᱚᱣᱟ ᱵᱷᱤᱰᱤᱭᱳ ᱠᱞᱤᱯ ᱢᱟᱲᱟᱝ ᱧᱮᱞ ᱞᱮᱯᱮ, ᱤᱱᱟᱹ ᱯᱚᱨᱮ ᱱᱟᱦᱟᱜ ᱵᱚᱱ ᱠᱟᱛᱷᱟᱜ ᱟᱵᱚᱱ ᱱᱟᱦᱟᱜ ᱢᱟᱲᱟᱝ ᱥᱮᱱ᱾ ᱥᱮ ᱵᱟᱹᱲᱤᱡ ᱱᱚᱡᱚᱨ ᱛᱮ ᱟᱞᱚᱢ ᱧᱮᱞᱟ᱾ ᱡᱟᱦᱟᱸ ᱛᱤᱱᱟᱹᱜ ᱚᱸᱰᱮ ᱵᱚᱱ ᱧᱮᱞ ᱞᱮᱫᱟ, ᱩᱲᱤᱥᱥᱟ ᱨᱮ ᱵᱟᱭᱵᱮᱞ ᱯᱩᱛᱷᱤ ᱠᱚ ᱡᱮᱨᱮᱫ ᱞᱮᱫᱟ ᱟᱨ ᱵᱟᱭᱵᱮᱞ ᱯᱩᱛᱷᱤ ᱦᱚᱸ ᱫᱟᱜ ᱨᱮᱠᱚ ᱪᱟᱰᱚ ᱞᱮᱫᱼᱟ᱾ ᱯᱷᱟᱭᱱᱟᱞᱤ ᱚᱸᱰᱮᱱᱟᱜ ᱵᱷᱤᱰᱤᱭᱳ ᱱᱤᱛᱚᱜ ᱦᱮᱡ ᱪᱩᱠᱟᱹᱣ ᱮᱱᱟ, ᱡᱟᱦᱟᱸ ᱛᱤᱱᱟᱹᱜ ᱟᱯᱮ ᱦᱚᱞᱟ ᱢᱟᱦᱫᱮᱨ ᱠᱷᱚᱱ ᱥᱳᱥᱟᱞ ᱢᱤᱰᱤᱭᱟ ᱯᱞᱟᱴᱯᱷᱚᱨᱢ ᱥᱮ ᱤᱭᱩᱴᱩᱵᱽ ᱯᱞᱟᱴᱯᱷᱚᱨᱢ ᱯᱮ ᱧᱮᱞᱮᱫ ᱜᱮᱭᱟ ᱡᱮ ᱚᱠᱟ ᱞᱮᱠᱟ ᱚᱸᱰᱮᱱᱟᱜ ᱟᱨᱮᱞ ᱧᱩᱨᱦᱟᱹ ᱮᱱᱟ᱾ ᱠᱚᱢ ᱥᱮ ᱠᱚᱢ 2 ᱠᱮᱡᱤ ᱠᱟᱛᱮ ᱚᱸᱰᱮᱱᱟᱜ ᱟᱨᱮᱞ ᱧᱩᱨᱦᱟᱹ ᱞᱮᱱᱟ, ᱟᱯᱮ ᱯᱮ ᱧᱮᱞ ᱠᱮᱫ ᱜᱮᱭᱟ ᱦᱟᱸᱜ᱾ ᱟᱨ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ ᱡᱮ ᱚᱲᱟᱜ ᱫᱚ ᱚᱠᱟ ᱞᱮᱠᱟ ᱠᱷᱮᱠᱨᱮ ᱪᱟᱵᱟᱣ ᱠᱟᱱᱟ᱾ ᱟᱨ ᱡᱟᱦᱟᱸ ᱛᱤᱱᱟᱹᱜ ᱚᱱᱟ ᱱᱤᱭᱩᱡᱽ ᱞᱮᱠᱟᱛᱮ ᱵᱟᱰᱟᱭ ᱧᱟᱢ ᱠᱟᱱᱟ, ᱚᱸᱰᱮᱱ ᱠᱚ ᱦᱚᱲ ᱠᱚ ᱜᱷᱟᱭᱮᱞ ᱠᱟᱱᱟ ᱥᱮ ᱦᱚᱥᱯᱤᱴᱟᱞ ᱨᱮ ᱢᱮᱱᱟᱜ ᱠᱚᱣᱟ᱾ ᱟᱨ ᱛᱤᱱᱟᱹᱜ ᱵᱟᱫᱽ ᱵᱟᱹᱠᱤ ᱫᱚ ᱦᱟᱸᱜ ᱛᱤ ᱠᱚ ᱡᱚᱥ ᱵᱟᱲᱟᱣ ᱠᱟᱱᱟ, ᱵᱟᱡᱟᱣ ᱵᱟᱲᱟᱣ ᱠᱟᱱᱟ ᱠᱚ, ᱚᱱᱠᱟ ᱵᱚᱱ ᱧᱮᱞ ᱟᱠᱟᱫᱼᱟ ᱥᱮ᱾ ᱟᱨ ᱚᱱᱟ ᱚᱸᱰᱮ ᱯᱮᱭᱟ ᱟᱹᱛᱩ ᱨᱮ ᱦᱟᱸᱜ ᱟᱨᱮᱞ ᱧᱩᱨᱦᱟᱹᱣ ᱠᱟᱱᱟ ᱟᱨ ᱚᱸᱰᱮᱱᱟᱜ ᱚᱲᱟᱜ ᱠᱚᱫᱚ ᱫᱷᱮᱨᱮ ᱫᱷᱮᱨᱮ ᱪᱟᱵᱟᱣ ᱠᱟᱱᱟ ᱟᱨ ᱥᱟᱱᱟᱢ ᱵᱷᱩᱜᱟᱹᱜ ᱪᱟᱵᱟᱣ ᱠᱟᱱᱟ, ᱜᱟᱹᱭ ᱰᱟᱝᱨᱟ ᱠᱚ ᱜᱚᱡ ᱮᱱ ᱛᱟᱠᱚᱣᱟ ᱱᱟᱦᱟᱜ ᱟᱨ ᱟᱠᱚ ᱫᱚ ᱡᱟᱦᱟᱸ ᱞᱮᱠᱟ ᱛᱮᱠᱚ ᱫᱟᱹᱲ ᱵᱟᱧᱪᱟᱣ ᱮᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱚᱸᱰᱮᱱᱟᱜ ᱜᱷᱚᱴᱚᱱᱟ ᱛᱤᱱᱟᱹᱜ ᱫᱩᱠ ᱟᱱᱟᱜ ᱜᱷᱚᱴᱚᱱᱟ ᱜᱷᱚᱴᱚᱱᱟᱭᱮᱱᱟ᱾ ᱛᱚ ᱡᱟᱦᱟᱸ ᱛᱤᱱᱟᱹᱜ ᱦᱟᱸᱜ ᱵᱚᱱ ᱢᱮᱱᱟ ᱡᱮ ᱚᱠᱟ ᱡᱟᱭᱜᱟ ᱨᱮ ᱵᱟᱹᱲᱤᱡ ᱦᱩᱭᱩᱜᱼᱟ, ᱵᱟᱹᱲᱤᱡᱟᱜ ᱠᱚ ᱠᱟᱹᱢᱤ ᱦᱩᱭᱩᱜᱼᱟ, ᱚᱸᱰᱮ ᱫᱚ ᱚᱱᱟ ᱨᱮᱭᱟᱜ ᱥᱟᱹᱡᱟᱹᱭ ᱫᱚᱠᱚ ᱧᱟᱢ ᱜᱮᱭᱟ᱾ ᱟᱨ ᱚᱱᱟ ᱥᱟᱹᱡᱟᱹᱭ ᱫᱚ ᱚᱠᱟ ᱥᱮᱨᱢᱟ ᱠᱷᱚᱱ ᱥᱟᱹᱡᱟᱹᱭ ᱦᱩᱭᱩᱜ ᱠᱟᱱ, ᱚᱱᱟ ᱥᱟᱹᱡᱟᱹᱭ ᱫᱚ ᱵᱚᱞᱮ ᱡᱟᱦᱟᱸ ᱵᱤᱜᱽᱜᱟᱱᱤᱠ ᱠᱟᱱ, ᱡᱟᱦᱟᱸ ᱞᱮᱠᱟᱱ ᱞᱟᱹᱴᱩ ᱦᱚᱲ ᱠᱟᱱᱟᱭ, ᱩᱱᱤ ᱵᱟᱭ ᱵᱩᱡᱷᱟᱹᱣ ᱧᱟᱢ ᱫᱟᱲᱮᱭᱟᱜᱼᱟ ᱡᱮ ᱱᱚᱣᱟ ᱡᱟᱭᱜᱟ ᱨᱮ ᱪᱮᱫ ᱪᱤᱠᱟᱹᱜᱼᱟ ᱢᱮᱱ ᱠᱟᱛᱮ᱾ ᱯᱷᱟᱭᱱᱟᱞᱤ ᱟᱵᱚ ᱵᱚᱱ ᱧᱮᱞ ᱟᱠᱟᱫᱼᱟ ᱡᱮ ᱚᱸᱰᱮ ᱱᱚᱝᱠᱟ ᱟᱨᱮᱞ ᱧᱩᱨᱦᱟᱹᱭᱮᱱᱟ, ᱮᱠᱫᱚᱢ ᱚᱲᱟᱜ ᱠᱚ ᱫᱷᱮᱫᱨᱮ ᱪᱟᱵᱟᱭᱮᱱᱟ ᱟᱨ ᱥᱟᱱᱟᱢᱟᱜ ᱠᱚᱫᱚ ᱠᱚ ᱪᱟᱵᱟᱭᱮᱱᱟ᱾ ᱮᱱᱛᱮ ᱟᱯᱮ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ ᱚᱠᱟ ᱞᱮᱠᱟ ᱚᱸᱰᱮ ᱠᱷᱮᱠᱨᱮ ᱧᱮᱞᱚᱜ ᱠᱟᱱᱟ ᱟᱨ ᱪᱮᱫ ᱦᱚᱸ ᱪᱮᱫ ᱵᱟᱝ ᱵᱟᱧᱪᱟᱣ ᱠᱟᱱᱟ, ᱮᱠᱮᱱ ᱠᱷᱩᱱᱴᱤ ᱟᱨ ᱚᱱᱟ ᱢᱟᱫ ᱜᱮ ᱵᱟᱧᱪᱟᱣ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚ ᱡᱟᱦᱟᱸ ᱛᱤᱱᱟᱹᱜ ᱞᱟᱦᱟ ᱛᱮᱭᱟᱜ ᱢᱤᱫᱴᱮᱱ ᱵᱷᱤᱰᱤᱭᱳ ᱨᱮᱦᱚᱸᱧ ᱵᱮᱱᱟᱣ ᱞᱮᱫᱟ, ᱡᱟᱦᱟᱸ ᱥᱮ ᱟᱢᱮᱨᱤᱠᱟ ᱵᱟᱨᱮᱛᱮᱧ ᱵᱮᱱᱟᱣ ᱞᱮᱫᱟ, ᱚᱸᱰᱮ ᱦᱚᱸ ᱚᱸᱰᱮ ᱞᱚ ᱞᱮᱱᱟ ᱢᱮᱱ ᱠᱟᱛᱮ, ᱚᱸᱰᱮ ᱦᱚᱸᱧ ᱢᱮᱱ ᱞᱮᱜᱼᱟ ᱤᱧ ᱡᱮ ᱚᱸᱰᱮ ᱟᱹᱰᱤ ᱨᱟᱸᱜᱟᱣ ᱢᱟᱡᱟᱠ ᱠᱚ ᱚᱲᱟᱣᱮᱫ ᱛᱟᱦᱮᱱᱟ ᱵᱟᱭᱵᱮᱞ ᱨᱮᱭᱟᱜ, ᱡᱟᱦᱟᱸ ᱛᱤᱱᱟᱹᱜ ᱚᱸᱰᱮ ᱢᱟᱡᱟᱠ ᱠᱚ ᱚᱲᱟᱣᱮᱫ ᱛᱟᱦᱮᱱᱟ ᱦᱟᱸᱜ, ᱱᱚᱣᱟ ᱰᱨᱮᱥ ᱠᱚᱨᱮ ᱦᱚᱸ ᱠᱩᱨᱩᱥ ᱪᱤᱱᱦᱟᱹ ᱠᱚ ᱞᱟᱜᱟᱣ ᱠᱟᱜ ᱠᱟᱱᱟ᱾ ᱩᱥᱠᱮ ᱵᱟᱫ ᱡᱤᱥᱩ ᱢᱟᱹᱥᱤ ᱦᱚᱸ ᱟᱠᱚ ᱠᱚ ᱮᱠᱴᱤᱝ ᱮᱫ ᱛᱟᱦᱮᱱᱟ, ᱟᱠᱚ ᱜᱮ ᱡᱤᱥᱩ ᱢᱟᱹᱥᱤ ᱠᱚ ᱵᱮᱱᱟᱜ ᱠᱟᱱ ᱛᱟᱦᱮᱱᱟ᱾ ᱟᱨ ᱚᱱᱠᱟ ᱟᱭᱢᱟ ᱚᱸᱰᱮ ᱵᱟᱹᱲᱤᱡ ᱵᱟᱹᱲᱤᱡ ᱠᱟᱹᱢᱤ ᱦᱩᱭ ᱞᱮᱱᱟ, ᱥᱮ ᱵᱟᱭᱵᱮᱞ ᱨᱮᱭᱟᱜ ᱠᱟᱛᱷᱟ ᱠᱚᱦᱚᱸ ᱟᱹᱰᱤ ᱩᱛᱟᱹᱨ ᱢᱟᱡᱟᱠ ᱠᱚ ᱚᱲᱟᱣᱮᱫ ᱛᱟᱦᱮᱱᱟ, ᱡᱟᱦᱟᱱ ᱡᱤᱱᱤᱥ ᱜᱮ ᱢᱟᱡᱟᱠ ᱠᱚ ᱚᱲᱟᱣᱮᱫ ᱛᱟᱦᱮᱱᱟ ᱵᱟᱭᱵᱮᱞ ᱨᱮᱭᱟᱜ ᱡᱤᱱᱤᱥ᱾ ᱟᱨ ᱚᱸᱰᱮ ᱦᱚᱸᱧ ᱢᱮᱱ ᱞᱮᱜᱼᱟ ᱡᱮ ᱚᱱᱮ ᱚᱱᱠᱟ ᱚᱸᱰᱮᱱᱟᱜ ᱞᱚᱭᱮᱱᱟ ᱟᱨ ᱱᱚᱝᱠᱟ ᱞᱚᱭᱮᱱᱟ ᱵᱚᱞᱮ ᱚᱲᱟᱜ ᱠᱚ ᱥᱟᱱᱟᱢ ᱞᱚ ᱜᱷᱟᱸᱡᱟᱲ ᱤᱫᱤᱭᱮᱱ ᱛᱟᱠᱚᱣᱟ, ᱚᱱᱠᱟᱧ ᱢᱮᱱ ᱞᱮᱜᱼᱟ ᱦᱟᱸᱜ᱾ ᱛᱚ ᱥᱟᱹᱨᱤᱜᱮ ᱡᱟᱦᱟᱱᱟᱜ ᱫᱷᱚᱨᱚᱢ ᱟᱢ ᱵᱟᱢ ᱠᱩᱥᱤᱭᱟᱜᱼᱟ, ᱚᱱᱟ ᱨᱮᱭᱟᱜ ᱡᱤᱱᱤᱥ ᱟᱞᱚᱢ ᱵᱟᱹᱲᱤᱡᱟ, ᱥᱮ ᱵᱟᱹᱲᱤᱡ ᱢᱤᱫᱴᱮᱱ ᱵᱷᱟᱜᱽᱣᱟᱱᱮ ᱨᱟᱸᱜᱟᱣ ᱞᱮᱱᱠᱷᱟᱡ ᱫᱚ ᱚᱱᱮ ᱠᱚ ᱢᱮᱱ ᱞᱮᱠᱟ ᱵᱷᱟᱜᱽᱣᱟᱱ ᱱᱤᱭᱮᱛᱮ ᱟᱢᱮᱢ ᱦᱩᱭ ᱟᱠᱟᱱᱟ ᱱᱚᱣᱟ ᱫᱷᱟᱹᱨᱛᱤ ᱨᱮ, ᱛᱚ ᱩᱱᱤᱭᱟᱜ ᱫᱚ ᱪᱮᱫ ᱦᱚᱸ ᱟᱢ ᱵᱟᱢ ᱵᱟᱰᱟᱭ ᱧᱟᱢ ᱫᱟᱲᱮᱭᱟᱜᱼᱟ, ᱢᱮᱱᱠᱷᱟᱱ ᱩᱱᱤ ᱪᱮᱫ ᱮ ᱪᱤᱠᱟᱹᱭᱮᱫᱟ, ᱢᱮᱱᱠᱷᱟᱱ ᱟᱢ ᱦᱚᱸᱭ ᱢᱚᱦᱚᱨ ᱢᱮᱴᱟᱣ ᱫᱟᱲᱮᱭᱟᱢᱟ᱾ ᱟᱨ ᱟᱢᱟᱜ ᱵᱷᱤᱰᱤᱭᱳ ᱠᱞᱤᱯ ᱯᱮ ᱧᱮᱞ ᱠᱮᱜᱼᱟ, ᱡᱟᱦᱟᱸᱭ ᱫᱚ ᱱᱩᱭ ᱠᱟᱱᱟᱭ, ᱱᱩᱭ ᱪᱮᱛᱟᱱ ᱨᱮ ᱢᱟᱲᱟᱝ ᱢᱤᱫᱴᱤᱡ ᱵᱷᱤᱰᱤᱭᱳᱧ ᱵᱮᱱᱟᱣ ᱞᱮᱫᱼᱟ᱾ ᱠᱨᱤᱥᱪᱟᱱ ᱠᱚᱫᱚ ᱠᱷᱟᱹᱞᱤ ᱢᱤᱫᱴᱤᱡ ᱚᱯᱚᱨᱪᱩᱱᱤᱴᱤ ᱫᱚᱨᱠᱟᱨ ᱡᱟᱦᱟᱱᱟᱜ ᱨᱚᱲ ᱨᱮᱱᱟᱜ᱾ ᱡᱟᱦᱟᱸ ᱞᱮᱠᱟ ᱫᱚ ᱠᱤᱪᱷᱩᱠ ᱫᱤᱱ ᱢᱟᱲᱟᱝ ᱳᱰᱤᱥᱟ ᱨᱮ ᱢᱤᱫ ᱟᱹᱛᱩ ᱨᱮ ᱵᱟᱭᱵᱮᱞ ᱠᱚ ᱟᱛᱟᱨ ᱜᱤᱰᱤ ᱞᱮᱫ ᱛᱟᱦᱮᱱ ᱥᱮ ᱫᱟᱜ ᱨᱮᱠᱚ ᱵᱚᱦᱮᱞ ᱜᱤᱰᱤ ᱞᱮᱫ ᱛᱟᱦᱮᱱ᱾ ᱟᱫᱚ ᱱᱩᱭ ᱱᱚᱣᱟ ᱠᱟᱛᱷᱟᱭ ᱢᱮᱱᱮᱜᱼᱟ ᱡᱮ ᱵᱟᱝᱟ ᱵᱟᱭᱵᱮᱞ ᱠᱚ ᱟᱛᱟᱨ ᱜᱤᱰᱤ ᱠᱟᱜ ᱠᱷᱟᱹᱛᱤᱨ ᱱᱩᱠᱩ ᱫᱚ ᱱᱚᱣᱟ ᱯᱤᱲᱟᱹ ᱠᱚ ᱧᱮᱞ ᱠᱮᱜᱼᱟ᱾ ᱢᱟᱱᱮ ᱫᱚ ᱱᱩᱭᱟᱜ ᱢᱮᱱ ᱫᱚ ᱱᱚᱝᱠᱟᱜ ᱠᱟᱱᱟ ᱡᱮ ᱵᱟᱝᱟ ᱳᱰᱤᱥᱟ ᱨᱮᱫᱚ ᱢᱟᱱᱮ ᱠᱨᱤᱥᱪᱟᱱ ᱠᱚᱭᱤᱡ ᱡᱟᱦᱟᱸᱭ ᱵᱚᱸᱜᱟ ᱠᱟᱱᱟᱭ ᱦᱟᱸᱜ, ᱠᱨᱩᱥ ᱨᱮ ᱞᱟᱴᱠᱟᱣ ᱯᱟᱹᱴᱤ ᱱᱟᱦᱟᱜ ᱡᱟᱦᱟᱸᱭ ᱭᱤᱥᱩ ᱢᱟᱥᱤᱦᱟ ᱠᱚ ᱢᱮᱛᱟᱭ ᱠᱟᱱᱟ ᱠᱚ, ᱢᱟᱱᱮ ᱩᱱᱤ ᱜᱮ ᱜᱚᱴᱟ ᱳᱰᱤᱥᱟ ᱫᱚᱭ ᱥᱟᱢᱵᱲᱟᱣᱮᱜᱼᱟ᱾ ᱳᱰᱤᱥᱟ ᱨᱮ ᱫᱟᱜ ᱨᱮᱠᱚ ᱵᱚᱦᱮᱞ ᱜᱤᱰᱤ ᱠᱟᱜ ᱱᱟ, ᱥᱮ ᱳᱰᱤᱥᱟ ᱨᱮ ᱵᱟᱭᱵᱮᱞ ᱠᱚ ᱟᱛᱟᱨ ᱜᱤᱰᱤ ᱠᱟᱜ ᱱᱟ, ᱮᱱᱠᱷᱟᱱ ᱫᱚ ᱳᱰᱤᱥᱟ ᱫᱚ ᱢᱟᱱᱮ ᱨᱟᱡᱽᱱᱤᱛᱤᱠ ᱯᱟᱨᱴᱤ ᱞᱮᱠᱟ ᱡᱤᱥᱩ ᱢᱟᱹᱥᱤᱦᱟᱜ ᱠᱚᱱᱴᱨᱳᱞ ᱨᱮ ᱛᱟᱦᱮᱸ ᱠᱟᱱᱟ᱾ ᱮᱱᱠᱷᱟᱱ ᱫᱚ ᱩᱱᱤ ᱚᱱᱟ ᱡᱤᱱᱤᱥ ᱠᱚᱛᱮ ᱱᱟᱦᱟᱜ ᱠᱚ ᱟᱹᱲᱤᱥ ᱦᱚᱪᱚ ᱠᱮᱫᱮ ᱛᱮ ᱩᱱᱤ ᱫᱚ ᱚᱱᱟ ᱠᱮᱥᱚᱨᱜᱟᱹᱲᱤᱭᱟᱹ ᱟᱹᱛᱩ ᱨᱮ ᱟᱨᱮᱞᱮ ᱧᱩᱨᱟᱜ ᱠᱚᱣᱟ 7-8 ᱠᱤᱞᱳᱣᱟᱜ, ᱢᱟᱱᱮ ᱱᱩᱭᱟᱜ ᱢᱮᱱ ᱫᱚ, ᱢᱟᱱᱮ ᱯᱮ ᱴᱷᱤᱠᱟᱹᱭᱮᱫᱼᱟ ᱛᱤᱱᱟᱹᱜ ᱚᱞ ᱠᱷᱚᱵᱟ ᱩᱛᱟᱹᱨ ᱦᱚᱲ ᱠᱟᱱᱟᱭ᱾ ᱟᱨᱦᱚᱸ ᱚᱱᱟᱭ ᱞᱟᱹᱭ ᱛᱟᱨᱟ ᱠᱮᱜᱼᱟ ᱡᱮ ᱵᱟᱝᱟ ᱟᱢᱮᱨᱤᱠᱟ ᱨᱮ ᱠᱤᱪᱷᱩᱠ ᱫᱤᱱ ᱢᱟᱲᱟᱝ ᱡᱟᱦᱟᱸ ᱫᱚ ᱥᱮᱸᱜᱮᱞ ᱞᱟᱜᱟᱣ ᱞᱮᱱᱟ, ᱚᱱᱟ ᱯᱮ ᱧᱮᱞ ᱞᱮᱫ ᱜᱮᱭᱟ᱾ ᱩᱱᱠᱩ ᱦᱚᱸ ᱢᱟᱱᱮ ᱡᱤᱥᱩ ᱢᱟᱹᱥᱤᱭᱟᱜ ᱱᱤᱡᱮ ᱜᱮᱠᱚ ᱮᱠᱴᱤᱝ ᱮᱫ ᱛᱟᱦᱮᱱ, ᱱᱤᱡᱮ ᱜᱮᱠᱚ ᱮᱠᱴᱤᱝ ᱮᱫ ᱛᱟᱦᱮᱱ, ᱥᱮ ᱠᱨᱩᱥ ᱪᱤᱱᱦᱟᱹ ᱠᱚ ᱵᱮᱱᱟᱣ ᱠᱟᱛᱮᱱ ᱠᱚ ᱚᱱᱟ ᱨᱮᱠᱚ ᱢᱟᱡᱟᱠ ᱠᱚ ᱩᱰᱟᱹᱣᱮᱫ ᱛᱟᱦᱮᱱ᱾ ᱟᱫᱚ ᱚᱱᱟ ᱠᱷᱟᱹᱛᱤᱨ ᱥᱮᱸᱜᱮᱞ ᱡᱩᱞ ᱮᱱᱟ ᱟᱢᱮᱨᱤᱠᱟ ᱨᱮᱫᱚ᱾ ᱢᱟᱱᱮ ᱱᱩᱭᱟᱜ ᱫᱚ ᱱᱚᱝᱠᱟᱱ ᱢᱮᱱ ᱠᱟᱱᱟ᱾ ᱛᱟᱦᱚᱞᱮ ᱴᱷᱤᱠᱟᱹᱭᱟᱯᱮ ᱛᱤᱱᱟᱹᱜ ᱚᱞ ᱠᱷᱚᱵᱟ ᱩᱛᱟᱹᱨ ᱦᱚᱲ ᱠᱟᱱᱟᱭ᱾ ᱡᱚᱵᱠᱤ ᱡᱟᱹᱥᱛᱤ ᱠᱟᱨᱛᱮ ᱦᱚᱲ ᱫᱚ ᱠᱨᱤᱥᱪᱟᱱᱤᱴᱤ ᱵᱟᱞᱟ ᱦᱚᱲ ᱜᱮ ᱢᱮᱱᱟᱜ ᱟᱠᱟᱫ ᱠᱚᱣᱟ ᱤᱭᱟᱹ ᱟᱢᱮᱨᱤᱠᱟ ᱨᱮᱫᱚ᱾ ᱮᱱᱛᱮ ᱨᱮᱦᱚᱸ ᱞᱟᱹᱭᱟ ᱡᱮ ᱵᱟᱝ ᱚᱱᱟ ᱠᱷᱟᱹᱛᱤᱨ ᱡᱩᱞ ᱮᱱᱟ᱾ ᱟᱪᱪᱷᱟ, ᱡᱩᱫᱤ ᱡᱩᱞ ᱮᱱᱟ ᱚᱱᱟ ᱠᱷᱟᱹᱛᱤᱨ, ᱛᱟᱦᱚᱞᱮ ᱢᱤᱫᱴᱤᱡ ᱮᱨᱤᱭᱟ ᱨᱮ ᱡᱩᱫᱤ ᱡᱟᱹᱥᱛᱤ ᱠᱟᱛᱮ, ᱢᱟᱱᱮ ᱡᱟᱦᱟᱸ ᱫᱚᱵᱚᱱ ᱢᱮᱛᱟᱜ ᱤᱱᱰᱤᱭᱟ ᱵᱟᱫ ᱠᱟᱛᱮ ᱮᱴᱟᱜ ᱫᱤᱥᱚᱢ ᱨᱮᱫᱚ ᱢᱟᱱᱮ 90% ᱠᱷᱚᱱ ᱫᱚ ᱡᱟᱹᱥᱛᱤ ᱜᱮ ᱦᱚᱲ ᱠᱨᱤᱥᱪᱟᱱᱤᱴᱤ ᱠᱚ ᱢᱟᱱᱟᱣᱟᱠᱚ᱾ ᱟᱫᱚ ᱱᱩᱭᱟᱜ ᱢᱮᱱ ᱫᱚ ᱡᱮ ᱵᱟᱝᱟ ᱡᱟᱦᱟᱸ ᱮᱨᱤᱭᱟ ᱨᱮ ᱯᱟᱞᱮᱱ ᱠᱚ ᱱᱚᱝᱠᱟ ᱠᱚ ᱢᱟᱡᱟᱠ ᱠᱚ ᱩᱰᱟᱹᱣᱮᱫ ᱛᱟᱦᱮᱸᱫ, ᱚᱱᱟ ᱮᱨᱤᱭᱟ ᱨᱮᱜᱮ ᱫᱷᱚᱨᱟᱣ ᱮᱱᱟ᱾ ᱛᱚ ᱚᱱᱟ ᱨᱮᱱᱟᱜ ᱱᱩᱭ ᱯᱨᱩᱯᱷ ᱵᱟᱭ ᱮᱢ ᱫᱟᱲᱮᱭᱟᱜᱼᱟ᱾ ᱱᱚᱣᱟ ᱤᱫᱤ ᱠᱟᱛᱮ ᱦᱚᱸ ᱢᱟᱱᱮ ᱟᱠᱚᱣᱟᱜ ᱢᱟᱱᱮ ᱠᱨᱤᱥᱪᱟᱱ ᱨᱮᱱᱟᱜ ᱠᱚ ᱯᱨᱚᱢᱳᱴ ᱛᱟᱨᱟᱭᱟᱠᱚ ᱡᱮ ᱵᱟᱝᱟ ᱠᱨᱤᱥᱪᱟᱱ ᱟᱜ ᱵᱩᱭ ᱠᱚ ᱟᱛᱟᱨ ᱠᱮᱜᱼᱟ ᱥᱮ ᱫᱟᱜ ᱨᱮᱠᱚ ᱵᱚᱦᱮᱞ ᱜᱤᱰᱤ ᱠᱟᱜ ᱛᱮ ᱱᱚᱣᱟ ᱟᱹᱛᱩ ᱨᱮ ᱧᱩᱨ ᱮᱱᱟ ᱟᱨᱮᱞ ᱢᱟᱨᱟᱝ ᱢᱟᱨᱟᱝᱟᱜ, ᱡᱟᱦᱟᱸ ᱫᱚ 7-8 ᱠᱤᱞᱳᱣᱟᱜ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫ ᱜᱮᱭᱟ᱾ ᱮᱱᱠᱷᱟᱱ ᱫᱚ ᱴᱷᱤᱠᱟᱹᱭ ᱯᱮ ᱢᱟᱱᱮ ᱚᱠᱟ ᱢᱮᱱᱴᱟᱞᱤᱴᱤ ᱦᱚᱲ ᱠᱟᱱᱟ ᱠᱚ᱾ ᱱᱩᱠᱩ ᱫᱚ ᱠᱷᱟᱹᱞᱤ ᱥᱩᱡᱳᱜᱽ ᱫᱚᱨᱠᱟᱨ ᱟᱠᱚᱣᱟᱜ ᱯᱨᱚᱪᱟᱨ ᱞᱟᱜᱟᱱ ᱛᱮ᱾ ᱟᱢ ᱚᱱᱟᱢ ᱞᱟᱹᱭ ᱫᱟᱲᱮᱭᱟᱜᱼᱟ ᱡᱮ ᱵᱟᱝᱟ ᱟᱢᱟᱜ ᱡᱤᱥᱩᱣᱟᱜ ᱠᱚᱱᱴᱨᱳᱞ ᱨᱮ ᱩᱰᱤᱥᱟ ᱢᱮᱱᱟᱜ ᱟᱠᱟᱫᱼᱟ? ᱟᱨ ᱩᱰᱤᱥᱟ ᱫᱚ ᱛᱤᱥ ᱦᱚᱸᱢ ᱧᱮᱞ ᱟᱠᱟᱫᱼᱟ? ᱵᱟᱢ ᱧᱮᱞ ᱟᱠᱟᱫᱼᱟ᱾ ᱩᱰᱤᱥᱟ ᱡᱟᱦᱟᱸ ᱛᱤᱥ ᱦᱮᱡ ᱠᱟᱛᱮᱢ ᱧᱮᱞᱟ ᱡᱮ ᱵᱟᱝᱟ ᱡᱤᱥᱩ ᱡᱟᱦᱟᱸ ᱛᱤᱱᱟᱹᱜ ᱵᱟᱠᱚ ᱢᱟᱱᱟᱣᱮ ᱛᱟᱯᱮᱭᱟ ᱥᱮ, ᱚᱱᱟ ᱠᱷᱚᱱ ᱫᱚ ᱟᱹᱰᱤ ᱫᱷᱟᱨᱢᱤᱠ ᱦᱚᱲ ᱢᱮᱱᱟᱜ ᱟᱠᱟᱫ ᱠᱚᱣᱟ ᱩᱰᱤᱥᱟ ᱨᱮᱫᱚ᱾ ᱢᱟᱱᱮ ᱡᱟᱹᱛ ᱫᱚ ᱡᱟᱦᱟᱱ ᱡᱟᱹᱛ ᱨᱮᱜᱮ ᱠᱚ ᱦᱩᱭᱮᱱ, ᱩᱰᱤᱥᱟ ᱨᱮᱫᱚ ᱟᱹᱰᱤ ᱫᱷᱟᱨᱢᱤᱠ ᱦᱚᱲ ᱢᱮᱱᱟᱜ ᱟᱠᱟᱫ ᱠᱚᱣᱟ᱾ ᱱᱚᱣᱟ ᱵᱟᱢ ᱵᱟᱰᱟᱭᱟ, ᱟᱫᱚ ᱟᱢᱮᱢ ᱢᱚᱱᱮᱭᱟ ᱡᱮ ᱵᱟᱝᱟ ᱡᱤᱥᱩᱣᱟᱜ ᱠᱚᱱᱴᱨᱳᱞ ᱨᱮᱜᱮ ᱢᱮᱱᱟᱜ ᱟᱠᱟᱫᱼᱟ, ᱡᱮ ᱵᱟᱝᱟ ᱥᱮᱨᱢᱟ ᱵᱚᱸᱜᱟ ᱪᱮᱫ ᱮ ᱪᱤᱠᱟᱹᱭᱟ ᱪᱮᱫ ᱵᱟᱝᱟ ᱚᱱᱟ ᱫᱚ ᱵᱟᱢ ᱞᱟᱹᱭ ᱫᱟᱲᱮᱭᱟᱜᱼᱟ᱾ ᱟᱫᱚ ᱥᱮᱨᱢᱟ ᱨᱮᱫᱚ ᱟᱯᱮᱭᱤᱡ ᱡᱤᱥᱩ ᱜᱮ ᱫᱩᱲᱩᱵ ᱟᱠᱟᱱᱟᱭ ᱥᱮ ᱮᱴᱟᱜ ᱵᱚᱸᱜᱟ ᱵᱩᱨᱩ ᱠᱚᱫᱚ ᱵᱟᱹᱱᱩᱜ ᱟᱠᱟᱫ ᱠᱚᱣᱟ? ᱟᱡ ᱨᱮᱱ ᱦᱚᱲ ᱡᱩᱫᱤ ᱯᱩᱱ ᱦᱚᱲ ᱢᱮᱱᱟᱜ ᱟᱠᱟᱫ ᱠᱚᱣᱟ ᱢᱤᱫᱴᱤᱡ ᱜᱟᱛᱮ ᱵᱷᱤᱛᱤᱨ ᱨᱮ, ᱢᱤᱫᱴᱤᱡ ᱡᱩᱫᱤ ᱠᱚ ᱟᱹᱲᱤᱥ ᱠᱟᱣᱫᱮᱭᱟ, ᱮᱱᱠᱷᱟᱱ ᱩᱱᱤ ᱫᱚ ᱮᱴᱟᱜ ᱦᱚᱲᱮ ᱫᱟᱹᱨᱩᱲᱮᱫ ᱠᱚᱣᱟ ᱟᱨ ᱯᱮ ᱦᱚᱲᱟᱜ ᱥᱚᱢᱚᱨᱛᱷᱚᱱ ᱨᱮ ᱩᱱᱠᱩ ᱦᱚᱲ ᱜᱮ ᱢᱮᱱᱟᱜ ᱟᱠᱟᱫ ᱠᱚᱣᱟ, ᱩᱱᱠᱩ ᱫᱚ ᱵᱟᱠᱚ ᱢᱟᱱᱟᱭ ᱠᱟᱱᱟ᱾ ᱢᱟᱱᱮ ᱟᱢᱟᱜ ᱢᱮᱱ ᱫᱚ ᱚᱱᱠᱟ ᱱᱟᱦᱟᱜ᱾ ᱟᱨ ᱱᱩᱭᱟᱜ ᱵᱷᱤᱰᱤᱭᱳ ᱫᱚ ᱢᱟᱲᱟᱝ ᱦᱚᱸᱯᱮ ᱧᱮᱞ ᱟᱠᱟᱫ ᱜᱮᱭᱟ, ᱟᱨ ᱵᱟᱝᱠᱷᱟᱱ ᱱᱩᱭᱟᱜ ᱪᱮᱱᱮᱞ ᱯᱮ ᱵᱷᱤᱡᱤᱴ ᱫᱟᱲᱮᱭᱟᱜᱼᱟ᱾ ᱱᱩᱭ ᱫᱚ ᱠᱷᱟᱹᱞᱤ ᱠᱨᱤᱥᱪᱟᱱ ᱦᱚᱲᱟᱜ ᱯᱨᱚᱢᱳᱴ, ᱠᱨᱤᱥᱪᱟᱱ ᱦᱚᱲᱟᱜ ᱯᱨᱚᱢᱳᱴ᱾ ᱟᱨᱮ ᱵᱚᱭᱦᱟ, ᱱᱚᱰᱮ ᱟᱨᱮᱞ ᱧᱩᱨ ᱠᱟᱱᱟ, ᱦᱚᱲ ᱵᱤᱯᱚᱫ ᱨᱮ ᱢᱮᱱᱟᱜ ᱟᱠᱟᱫ ᱠᱚᱣᱟ, ᱫᱩᱠ ᱵᱤᱯᱚᱫ ᱨᱮ ᱢᱮᱱᱟᱜ ᱟᱠᱟᱫ ᱠᱚᱣᱟ᱾ ᱛᱚ ᱱᱚᱣᱟ ᱵᱟᱵᱚᱫ ᱛᱮ ᱡᱮ ᱵᱟᱝᱟ ᱟᱢ ᱡᱟᱹᱥᱛᱤ ᱡᱟᱦᱟᱱᱟᱜ ᱵᱟᱢ ᱪᱤᱠᱟᱹ ᱫᱟᱲᱮᱭᱟᱜᱼᱟ, ᱤᱧ ᱦᱚᱸ ᱵᱟᱹᱧ ᱪᱤᱠᱟᱹ ᱫᱟᱲᱮᱭᱟᱜᱼᱟ᱾ ᱛᱚ ᱱᱩᱠᱩᱣᱟᱜ ᱥᱚᱢᱟᱫᱷᱟᱱ ᱦᱤᱥᱟᱹᱵ ᱛᱮ ᱠᱟᱛᱷᱟ ᱨᱚᱲ ᱢᱮ, ᱡᱟᱦᱟᱸ ᱞᱮᱠᱟ ᱫᱚ ᱱᱮᱛᱟ ᱵᱟᱠᱚ ᱥᱮᱴᱮᱨ ᱠᱟᱱᱟ᱾ ᱛᱚ ᱟᱵᱚᱨᱮᱱ ᱥᱟᱱᱛᱟᱲ ᱦᱚᱲ ᱠᱚᱫᱚ ᱱᱚᱣᱟ ᱵᱩᱡᱷᱟᱹᱣ ᱫᱚᱨᱠᱟᱨ ᱡᱮ ᱵᱟᱝᱟ ᱡᱟᱦᱟᱸ ᱛᱤᱱᱟᱹᱜ ᱜᱮ ᱱᱮᱛᱟ ᱯᱮ ᱪᱚᱭᱚᱱ ᱠᱚᱣᱟ ᱯᱮ, ᱮᱱᱠᱷᱟᱱ ᱫᱚ ᱱᱚᱝᱠᱟᱱ ᱱᱮᱛᱟ ᱫᱚ ᱟᱞᱚᱯᱮ ᱪᱚᱭᱚᱱ ᱠᱚᱣᱟ ᱡᱮ ᱵᱟᱝᱟ ᱡᱟᱦᱟᱸᱭ ᱫᱚ ᱱᱚᱝᱠᱟ ᱫᱩᱠ ᱵᱤᱯᱚᱫ ᱨᱮ ᱵᱟᱠᱚ ᱥᱮᱴᱮᱨᱚᱜᱼᱟ᱾ ᱟᱨ ᱱᱤᱭᱟᱹ ᱯᱚᱨᱮ ᱫᱚ ᱢᱤᱫᱴᱤᱡ ᱥᱤᱠᱷᱱᱟᱹᱛ ᱞᱮᱠᱟᱛᱮ ᱱᱚᱣᱟ ᱡᱤᱱᱤᱥ ᱫᱚ ᱟᱵᱚ ᱡᱚᱛᱚ ᱦᱚᱲ ᱜᱮ ᱦᱟᱛᱟᱣ ᱫᱚᱨᱠᱟᱨ, ᱟᱯᱮ ᱥᱩᱢᱩᱝ ᱫᱚ ᱵᱟᱝᱟ, ᱡᱟᱦᱟᱸ ᱛᱤᱱᱟᱹᱜ ᱦᱚᱲ ᱜᱮ ᱦᱟᱸᱜ ᱱᱚᱣᱟ ᱠᱮᱥᱚᱨᱜᱟᱹᱰᱤᱭᱟᱹ ᱟᱹᱛᱩ ᱨᱤᱱ ᱥᱮ ᱚᱱᱟ ᱟᱨᱦᱚᱸ ᱵᱟᱨᱭᱟ ᱥᱩᱨ ᱟᱹᱛᱩ ᱨᱤᱱ ᱟᱨᱮᱞ ᱛᱮᱯᱮ ᱢᱟᱱᱮ ᱯᱮ ᱢᱤᱫᱴᱤᱡ ᱱᱩᱠᱥᱟᱱ ᱦᱩᱭ ᱠᱟᱱ ᱛᱟᱯᱮᱭᱟ ᱟᱯᱫᱟ ᱫᱟᱨᱟᱭ ᱛᱮ᱾ ᱛᱚ ᱱᱚᱣᱟ ᱢᱤᱫᱴᱤᱡ ᱱᱩᱠᱥᱟᱱ ᱦᱩᱭ ᱠᱟᱱ ᱛᱟᱯᱮᱭᱟ᱾ ᱛᱚ ᱱᱚᱝᱠᱟ ᱜᱮ ᱟᱵᱚ ᱡᱟᱦᱟᱸ ᱛᱤᱱᱟᱹᱜ ᱜᱮ ᱱᱮᱛᱟ ᱠᱚ ᱦᱤᱡᱩᱜᱼᱟ ᱟᱹᱛᱩ ᱚᱲᱟᱜ ᱵᱷᱳᱴ ᱠᱚᱭ, ᱡᱚᱛᱚ ᱦᱚᱲ ᱜᱮ ᱫᱟᱹᱵᱤ ᱫᱚᱨᱠᱟᱨ ᱥᱮ ᱚᱱᱠᱟᱱ ᱱᱮᱛᱟ ᱪᱩᱱᱟᱹᱣ ᱫᱚᱨᱠᱟᱨ, ᱡᱟᱦᱟᱸᱭ ᱱᱮᱛᱟ ᱫᱚ ᱢᱟᱱᱮ ᱡᱚᱛᱚᱣᱟᱜ ᱨᱮ ᱢᱟᱱᱮ ᱜᱚᱲᱚ ᱥᱚᱯᱚᱦᱚᱫ ᱮᱢ ᱞᱮᱠᱟ ᱯᱮ ᱵᱩᱡᱷᱟᱹᱣᱮᱭᱟ᱾ ᱟᱨ ᱱᱮᱛᱟ ᱠᱚᱫᱚ ᱱᱚᱣᱟ ᱦᱚᱸ ᱠᱩᱞᱤ ᱫᱚᱨᱠᱟᱨ ᱡᱮ ᱵᱟᱝᱟ ᱟᱢ ᱫᱚ ᱩᱱᱟᱹᱜ ᱫᱤᱱ ᱚᱠᱟᱨᱮᱢ ᱛᱟᱦᱮᱸ ᱠᱟᱱᱟ ᱡᱮ ᱵᱟᱝᱟ ᱟᱞᱮ ᱟᱹᱛᱩ ᱱᱤᱛᱚᱜ ᱟᱢᱟᱜ ᱵᱷᱳᱴ ᱴᱟᱭᱤᱢ ᱨᱮ ᱵᱷᱳᱴ ᱠᱚ ᱮᱢ ᱦᱤᱡᱩᱜ ᱠᱟᱱᱟ, ᱩᱱᱟᱹᱜ ᱫᱤᱱ ᱚᱠᱟᱨᱮᱢ ᱛᱟᱦᱮᱸ ᱠᱟᱱᱟ? ᱩᱱᱟᱹᱜ ᱫᱤᱱ ᱛᱚ ᱢᱤᱫ ᱫᱤᱱ ᱜᱟᱱ ᱫᱤᱱ ᱛᱚ ᱦᱮᱡ ᱠᱟᱛᱮ ᱟᱞᱮ ᱟᱹᱛᱩ ᱨᱮᱱᱟᱜ ᱢᱤᱫᱴᱤᱡ ᱢᱤᱫ ᱫᱷᱟᱣ ᱦᱟᱞᱪᱟᱞ ᱟᱢᱮᱢ ᱠᱩᱞᱤ ᱫᱟᱲᱮᱭᱟᱞᱮ ᱠᱮᱭᱟ᱾ ᱟᱫᱚ ᱵᱟᱝᱟ, ᱱᱚᱣᱟ ᱨᱮᱦᱚᱸ ᱢᱟᱱᱮ ᱠᱨᱤᱥᱪᱟᱱ ᱦᱚᱲᱟᱜ ᱫᱚ ᱢᱟᱱᱮ ᱵᱚᱦᱚᱜ ᱦᱟᱹᱥᱩᱭᱮᱫ ᱠᱚᱣᱟ ᱡᱮ ᱵᱟᱝᱟ ᱡᱤᱥᱩ ᱢᱟᱹᱥᱤᱭᱟᱜ ᱵᱩᱭ ᱠᱚ ᱟᱛᱟᱨ ᱠᱮᱫ ᱛᱮ ᱟᱨᱮᱞ ᱧᱩᱨᱟᱜ ᱠᱚᱣᱟ᱾ ᱢᱟᱱᱮ ᱢᱚᱱᱮ ᱦᱩᱭᱩᱜ ᱠᱟᱱᱟ ᱡᱮ ᱵᱟᱝᱟ ᱩᱲᱤᱥᱥᱟ ᱫᱚ ᱩᱱᱤᱭᱟᱜ ᱠᱚᱱᱴᱨᱳᱞ ᱨᱮ ᱢᱮᱱᱟᱜ ᱟᱠᱟᱫᱟ, ᱟᱯᱮ ᱡᱤᱥᱩᱣᱟᱜ᱾ ᱟᱨ ᱱᱚᱣᱟ ᱱᱟᱦᱟᱜ ᱱᱩᱭᱟᱜ ᱢᱮᱱ ᱫᱚ᱾ ᱛᱚ ᱱᱚᱣᱟ ᱵᱷᱤᱰᱤᱭᱳ ᱠᱞᱤᱯ ᱠᱚ ᱢᱟᱲᱟᱝ ᱧᱮᱞ ᱞᱮᱯᱮ ᱡᱮ ᱵᱟᱝᱟ ᱚᱠᱚᱭ ᱠᱚᱠᱚ ᱦᱮᱞᱯ ᱠᱮᱫ ᱠᱚᱣᱟ, ᱪᱮᱫ ᱠᱚ ᱪᱤᱠᱟᱹ ᱠᱮᱜᱼᱟ, ᱥᱮ ᱱᱚᱣᱟ ᱟᱹᱛᱩ ᱨᱮ ᱡᱮ ᱱᱩᱭ ᱠᱨᱤᱥᱪᱟᱱ ᱡᱟᱦᱟᱸᱭ ᱠᱟᱱᱟᱭ ᱱᱟᱦᱟᱜ, ᱠᱨᱤᱥᱪᱟᱱ ᱢᱟ ᱵᱟᱵᱚ ᱢᱮᱱ, ᱠᱨᱤᱥᱪᱟᱱ ᱪᱟᱴᱚᱜ ᱡᱟᱦᱟᱸᱭ ᱠᱟᱱᱟᱭ ᱱᱟᱦᱟᱜ, ᱡᱮ ᱱᱚᱣᱟ ᱟᱹᱛᱩ ᱨᱮ ᱡᱮ ᱡᱟᱦᱟᱸ ᱛᱤᱱᱟᱹᱜ ᱜᱮ ᱦᱚᱲ ᱦᱮᱞᱯ ᱠᱚ ᱦᱮᱡ ᱮᱱᱟ, ᱱᱩᱠᱩ ᱵᱷᱤᱛᱤᱨ ᱨᱮ ᱠᱨᱤᱥᱪᱟᱱ ᱛᱤᱱᱟᱹᱜ ᱢᱮᱱᱟᱜ ᱟᱠᱟᱫ ᱠᱚᱛᱮ ᱦᱮᱞᱯ ᱠᱚ ᱦᱮᱡ ᱮᱱᱛᱮ, ᱢᱟᱱᱮ ᱱᱚᱣᱟ ᱠᱟᱛᱷᱟ ᱟᱢᱮᱢ ᱢᱮᱱᱮᱫᱼᱟ᱾ ᱛᱚ ᱚᱱᱟ ᱵᱷᱤᱰᱤᱭᱳ ᱠᱞᱤᱯ ᱠᱚ ᱢᱟᱲᱟᱝ ᱧᱮᱞ ᱞᱮᱯᱮ ᱡᱮ ᱵᱟᱝᱟ ᱱᱚᱣᱟ ᱟᱹᱛᱩ ᱨᱮ ᱦᱮᱞᱯ ᱞᱟᱜᱟᱱ ᱛᱮ ᱚᱠᱚᱭ ᱠᱚᱠᱚ ᱦᱮᱡ ᱞᱮᱱ ᱛᱟᱦᱮᱱ ᱠᱚ᱾ ᱱᱚᱣᱟ ᱫᱚᱠᱚ ᱢᱮᱱᱮᱫᱼᱟ, ᱱᱚᱛᱮ ᱫᱚ ᱱᱟᱦᱟᱜ ᱪᱟᱞᱟᱜ ᱠᱟᱱᱟ ᱵᱟᱨᱤᱯᱚᱫᱟ, ᱱᱟᱛᱮ ᱪᱟᱞᱟᱜ ᱠᱟᱱᱟ ᱱᱟᱦᱟᱜ ᱡᱚᱥᱤᱯᱩᱨ, ᱟᱨ ᱦᱟᱱᱛᱮ ᱫᱚ ᱱᱟᱦᱟᱜ ᱢᱮᱱᱟᱜ ᱟᱠᱟᱫ, ᱯᱚᱥᱪᱤᱢ ᱥᱮᱫ ᱫᱚ ᱱᱟᱦᱟᱜ ᱢᱮᱱᱟᱜ ᱛᱟᱵᱚᱱ ᱨᱟᱭᱨᱚᱝᱯᱩᱨ, ᱚᱱᱛᱮ ᱪᱟᱞᱟᱜ ᱠᱟᱱᱟ᱾ ᱛᱤᱨᱯᱚᱞ ᱫᱚ ᱵᱟᱹᱵᱤᱱ ᱧᱟᱢ ᱟᱠᱟᱫ ᱟᱵᱤᱱ ᱫᱚ? ᱧᱟᱢ ᱫᱚᱞᱤᱧ ᱧᱟᱢ ᱟᱠᱟᱫᱼᱟ, ᱵᱟᱭ ᱦᱩᱭᱩᱜᱼᱟ᱾ ᱱᱚᱣᱟ ᱱᱚᱛᱮ ᱴᱷᱮᱱ ᱚᱲᱟᱜ ᱢᱮᱱᱟᱜᱼᱟ, ᱱᱤᱭᱟᱹ ᱚᱲᱟᱜ ᱜᱮ ᱵᱟᱭ ᱦᱩᱭᱩᱜᱼᱟ᱾ ᱰᱷᱮᱨ ᱧᱚᱜ᱾ ᱚ ᱦᱚᱸ, ᱚᱠᱚᱭ ᱠᱚ ᱢᱮᱱᱟᱜ ᱠᱚᱣᱟ ᱚᱲᱟᱜ ᱨᱮᱫᱚ? ᱤᱧ ᱦᱟᱲᱟᱢ ᱢᱮᱱᱟᱭᱟ, ᱵᱟᱨ ᱦᱚᱲ ᱜᱮ ᱟᱞᱮ᱾ ᱵᱟᱨ ᱦᱚᱲ ᱜᱮ ᱵᱟᱝ? ᱦᱮᱸ᱾ ᱦᱳᱭ ᱵᱟᱝᱟ, ᱴᱟᱱᱟᱣ ᱠᱟᱜ ᱵᱤᱱ, ᱫᱟᱜ ᱠᱚ ᱚᱱᱛᱮ ᱨᱤᱢᱤᱞᱮᱜᱼᱟ ᱱᱟᱦᱟᱜ ᱟᱨᱦᱚᱸ᱾ ᱤᱧ ᱦᱚᱸ ᱨᱩᱣᱟᱹᱜ ᱠᱟᱱᱟ ᱟᱨ ᱢᱟ ᱮᱠᱞᱟ ᱛᱮᱢᱟ ᱱᱚᱣᱟ ᱠᱚ ᱦᱳᱭ, ᱦᱳᱭ, ᱦᱳᱭ᱾ ᱱᱚᱰᱮ ᱟᱹᱛᱩ ᱠᱚᱲᱟ ᱠᱚ ᱛᱤᱱᱟᱹᱜ ᱠᱚ ᱢᱮᱱᱟᱜ ᱠᱷᱟᱱ ᱫᱚ ᱠᱟᱹᱴᱤᱡ ᱢᱮᱱ ᱧᱚᱜ ᱠᱟᱛᱮᱱ᱾ ᱯᱨᱚᱛᱮᱠ ᱪᱟᱵᱟ ᱟᱠᱟᱱᱟ ᱠᱚ᱾ ᱢᱮᱨᱚᱢ ᱦᱚᱸ ᱚᱠᱟ ᱨᱮᱠᱚ ᱛᱟᱦᱮᱱᱟ? ᱛᱤᱱᱟᱹᱜ ᱜᱟᱱ ᱠᱚ ᱜᱚᱡ ᱵᱟᱧᱪᱟᱣ ᱟᱠᱟᱱᱟ᱾ ᱦᱳᱭ, ᱦᱳᱭ, ᱜᱚᱡ ᱫᱚᱠᱚ ᱜᱚᱡ ᱵᱟᱲᱟᱭᱮᱱ ᱜᱮᱭᱟ ᱢᱮᱨᱚᱢ ᱦᱚᱸ᱾ 7 ᱠᱤᱞᱳ, 5 ᱠᱤᱞᱳ ᱜᱟᱱ ᱠᱟᱛᱮ 7 ᱠᱤᱞᱳ, 5 ᱠᱤᱞᱳ ᱜᱟᱱ ᱠᱟᱛᱮ ᱢᱤᱫᱴᱟᱝ ᱟᱨᱮᱞ ᱧᱩᱨ ᱞᱮᱱᱟ᱾ ᱟᱪᱪᱷᱟ, ᱦᱳᱭ᱾ ᱟᱹᱰᱤ ᱵᱟᱹᱲᱤᱡ ᱛᱮ, ᱚᱠᱚᱭ ᱫᱚ ᱯᱚᱞᱚᱝ ᱠᱚ ᱞᱟᱛᱟᱨ, ᱚᱠᱚᱭ ᱫᱚ ᱰᱷᱩᱞᱟᱹ ᱞᱟᱛᱟᱨ, ᱚᱱᱠᱟ ᱜᱮ ᱥᱚᱜᱮ ᱵᱚᱞᱚ ᱵᱟᱲᱟ ᱠᱟᱛᱮ ᱵᱟᱧᱪᱟᱣ ᱠᱟᱱᱟ ᱦᱩᱭ ᱠᱟᱱᱟ᱾ ᱞᱟᱛᱟᱨ ᱠᱚ ᱱᱚᱝᱠᱟ ᱪᱩᱠᱩ ᱧᱚᱜ ᱟᱠᱟᱱ, ᱦᱟᱛᱮ ᱫᱚᱢ ᱵᱟᱡᱟᱜ ᱚᱠᱟ ᱨᱮᱦᱚᱸ ᱴᱷᱤᱠ ᱜᱮᱭᱟ᱾ ᱱᱚᱜᱼᱚᱭ ᱱᱚᱝᱠᱟ ᱤᱧᱤᱧ ᱛᱤᱸᱜᱩ ᱟᱠᱟᱱᱟ ᱱᱚᱛᱮ ᱨᱮ ᱵᱤᱴᱤ᱾ ᱟᱨ ᱪᱤᱠᱟᱹᱭᱟᱢ, ᱱᱟᱛᱮ ᱠᱷᱚᱱ ᱦᱟᱱᱛᱮ ᱠᱷᱚᱱ ᱧᱩᱨ ᱮᱱᱟ᱾ ᱟᱵᱚᱱ ᱛᱮᱦᱮᱧ ᱠᱮᱥᱚᱨ ᱜᱟᱹᱰᱭᱟᱹ ᱨᱮ ᱢᱮᱱᱟᱜ ᱟᱠᱟᱫ ᱵᱚᱱᱟ᱾ 20 ᱛᱟᱹᱨᱤᱠᱷ ᱧᱤᱫᱟᱹ ᱨᱮᱱᱟᱝ ᱡᱚ, ᱥᱤᱸᱜᱟᱹᱲ ᱵᱮᱲᱟ ᱨᱮᱱᱟᱝ ᱡᱚ ᱦᱚᱭ ᱟᱨᱮᱞ ᱛᱮ ᱡᱟᱦᱟᱸ ᱞᱮᱠᱟ ᱢᱮᱱ ᱞᱮᱠᱷᱟᱱ ᱟᱵᱚ ᱠᱷᱮᱨᱣᱟᱲ ᱨᱤᱱᱤᱡ ᱵᱚᱭᱦᱟ ᱠᱚᱣᱟᱜ ᱡᱚ ᱚᱲᱟᱜ ᱫᱩᱣᱟᱹᱨ ᱨᱟᱹᱯᱩᱫ ᱪᱟᱵᱟ ᱟᱠᱟᱱᱟ, ᱛᱮᱦᱮᱧ ᱵᱚᱱ ᱧᱮᱞᱮᱜᱼᱟ᱾ ᱟᱫᱚ ᱡᱟᱦᱳ, 21 ᱛᱟᱹᱨᱤᱠᱷ ᱠᱷᱚᱱ ᱜᱮ ᱟᱞᱮ ᱨᱤᱞᱤᱯ ᱞᱮ ᱮᱢᱮᱫ ᱜᱮᱭᱟ, ᱡᱚᱛᱚ ᱡᱚᱢ ᱧᱩ ᱴᱷᱮᱱ ᱠᱷᱚᱱ ᱮᱦᱚᱵ ᱠᱟᱛᱮ ᱡᱟᱵᱚᱛᱤᱭᱚ ᱡᱤᱱᱤᱥ ᱨᱮᱱᱟᱝ᱾ ᱟᱨ ᱛᱮᱦᱮᱧ ᱱᱩᱠᱤᱱ ᱥᱩᱫᱷᱩ ᱟᱵᱚ ᱞᱚᱠᱷᱚᱱ ᱫᱟ ᱛᱟᱹᱠᱤᱱ ᱟᱨ ᱟᱡᱤᱡ ᱯᱩᱨᱟᱹ ᱮᱱᱴᱟᱭᱟᱨ ᱴᱤᱢ ᱠᱚ ᱥᱮᱴᱮᱨ ᱟᱠᱟᱱᱟ ᱛᱮᱦᱮᱧ ᱟᱠᱚ ᱢᱤᱫᱴᱤᱡ ᱚᱵᱡᱟᱨᱵᱷᱮᱥᱚᱱ ᱨᱮ, ᱡᱮ ᱵᱟᱥᱛᱚᱵᱤᱠ ᱠᱷᱮᱛᱨᱚ ᱨᱮ ᱡᱟᱦᱟᱸ ᱵᱚᱱ ᱨᱚᱲᱮᱫᱼᱟ, ᱥᱚᱨᱠᱟᱨ ᱡᱮ ᱠᱷᱚᱵᱚᱨ ᱠᱟᱜᱚᱡᱽ ᱨᱮ, ᱴᱤᱵᱷᱤ ᱨᱮ ᱡᱮ ᱯᱨᱚᱪᱟᱨ ᱯᱨᱚᱥᱟᱨᱮᱫᱼᱟ ᱡᱮ ᱵᱟᱝᱟ ᱱᱤᱱᱟᱹᱜ ᱠᱳᱴᱤ ᱴᱟᱠᱟᱧ ᱰᱤᱠᱞᱟᱨ ᱠᱮᱜᱼᱟ, ᱚᱠᱟᱭ ᱨᱚᱲᱮᱫᱼᱟ ᱫᱚ ᱵᱟᱝᱟ 5000 ᱠᱟᱛᱮᱧ ᱫᱟᱱᱮᱜᱼᱟ, ᱚᱠᱟᱭ ᱨᱚᱲᱮᱫᱼᱟ ᱫᱚ ᱤᱧ ᱫᱚ ᱡᱚᱛᱚ ᱯᱨᱚᱠᱟᱨ ᱯᱩᱨᱟᱹ 15ᱴᱤ ᱛᱤᱧ ᱢᱟᱱᱮ ᱦᱮᱞᱛᱷ ᱯᱷᱩᱰ ᱥᱮᱱᱴᱟᱨ ᱠᱚᱨᱟᱣ ᱟᱠᱟᱱᱟ᱾ ᱵᱟᱴ ᱧᱮᱞᱮᱫᱼᱟ ᱞᱮ ᱛᱮᱦᱮᱧ ᱱᱚᱜᱼᱚᱭ 27 ᱛᱟᱹᱨᱤᱠᱷ ᱠᱟᱱᱟ, ᱛᱮᱦᱮᱧ ᱥᱩᱫᱷᱟ ᱚᱠᱟ ᱡᱟᱭᱜᱟ ᱨᱮᱦᱚᱸ ᱵᱟᱝᱟ, ᱠᱮᱵᱚᱞ ᱪᱷᱚᱴᱤ ᱛᱟᱭ ᱟᱡᱟᱜ ᱥᱴᱚᱞ ᱯᱚᱠᱟᱣ ᱟᱠᱟᱫᱼᱟᱭ᱾ ᱟᱨ ᱱᱤᱛ ᱥᱩᱫᱷᱟ ᱛᱤᱱ ᱡᱮᱛᱮᱲᱮ ᱟᱹᱛᱩ ᱨᱤᱱᱤᱡ ᱦᱚᱲ ᱡᱟᱦᱟᱸ ᱛᱤᱥ ᱠᱷᱚᱱᱟᱜ ᱟᱵᱚᱨᱮᱱ ᱦᱚᱲ ᱪᱮᱛᱟᱱ ᱨᱮ ᱱᱚᱜᱼᱚ ᱱᱚᱝᱠᱟᱱ ᱤᱭᱟᱹ ᱟᱱᱟᱴ ᱦᱩᱭ ᱟᱠᱟᱱᱟ, ᱪᱟᱸᱫᱚ ᱵᱚᱸᱜᱟ ᱥᱮᱨᱢᱟ ᱪᱟᱸᱫᱚ ᱟᱱᱟᱴ ᱟᱠᱟᱫ ᱵᱚᱱᱟ, ᱩᱱ ᱠᱷᱚᱱᱟᱜ ᱟᱵᱚᱨᱮᱱ ᱠᱚᱲᱟ ᱠᱟᱹᱢᱤᱭᱟᱹ ᱠᱚᱲᱟ ᱥᱚᱦᱚᱡᱳᱜᱽ ᱠᱚ ᱪᱷᱩᱴᱟᱹᱣ ᱟᱠᱟᱱᱟ ᱟᱨ ᱟᱵᱚ ᱦᱚᱸ ᱥᱟᱶ ᱨᱮᱜᱮ ᱢᱮᱱᱟᱜ ᱵᱚᱱᱟ᱾ ᱛᱚ ᱛᱮᱦᱮᱧ ᱱᱚᱣᱟ ᱠᱮᱥᱚᱨ ᱜᱟᱹᱰᱭᱟᱹ ᱟᱹᱛᱩ ᱨᱮ ᱢᱮᱱᱟᱜ ᱵᱚᱱᱟ, ᱱᱚᱣᱟ ᱥᱩᱨ ᱥᱩᱯᱩᱨ ᱟᱹᱛᱩ ᱨᱮᱱ ᱦᱚᱲ ᱵᱟᱠᱷᱨᱟ ᱡᱚᱢ ᱪᱚᱸᱫᱟ ᱪᱚᱸᱫᱟ ᱟᱠᱟᱱᱟ ᱟᱨ ᱨᱚᱦᱚᱲ ᱠᱷᱟᱹᱡᱟᱹᱲᱤ ᱦᱚᱸᱵᱚᱱ ᱮᱢᱟᱣ ᱠᱟᱱᱟ, ᱥᱮᱛᱟᱜ ᱵᱮᱲᱟ ᱟᱹᱭᱩᱵ ᱵᱮᱲᱟ ᱠᱚ ᱱᱟᱥᱛᱟᱜ ᱢᱟ, ᱚᱱᱟ ᱠᱷᱟᱹᱛᱤᱨ᱾ ᱛᱚ ᱵᱚᱭᱦᱟ ᱠᱚ, ᱱᱚᱰᱮ ᱫᱚ ᱱᱤᱱᱟᱹᱜ ᱜᱮ ᱢᱮᱱᱚᱜ ᱠᱟᱱᱟ, ᱛᱮᱦᱮᱧ ᱡᱟᱦᱳ ᱥᱩᱨᱮᱥ ᱯᱩᱡᱟᱨᱤ ᱦᱮᱡ ᱞᱮᱱᱟᱭ 3 ᱫᱤᱱ ᱯᱚᱨᱮ, 3 ᱫᱤᱱ ᱯᱚᱨᱮ ᱥᱮ 4 ᱫᱤᱱ ᱯᱚᱨᱮ ᱚᱱᱟ ᱜᱷᱚᱴᱚᱱᱟ ᱨᱮᱱᱟᱜ᱾ ᱛᱚ ᱩᱱᱠᱤᱱ ᱞᱤᱧ ᱢᱮᱛᱟ ᱠᱤᱱ ᱠᱟᱱᱟ, ᱴᱷᱤᱠ ᱜᱮᱭᱟ, ᱟᱹᱵᱤᱱ ᱢᱟᱵᱤᱱ ᱦᱮᱡ ᱮᱱᱟ, ᱵᱷᱩᱵᱽᱱᱮᱥᱚᱨ ᱨᱮᱱ ᱦᱚᱲ ᱠᱟᱱᱟ ᱵᱤᱱ, ᱢᱚᱱᱛᱨᱤ ᱠᱟᱱᱟ ᱵᱤᱱ, ᱮᱱᱠᱷᱟᱱ ᱱᱚᱰᱮᱱ ᱠᱚ ᱡᱟᱦᱟᱸ ᱛᱤᱱᱟᱹᱜ ᱞᱳᱠᱟᱞ ᱮᱢᱮᱞᱮ ᱱᱚᱣᱟ ᱥᱩᱨ ᱥᱩᱯᱩᱨ ᱨᱮᱱ ᱦᱤᱡᱩᱜ ᱠᱟᱛᱷᱟ, ᱱᱩᱠᱩ ᱦᱚᱲᱟᱜ ᱫᱩᱠ ᱥᱚᱢᱚᱥᱥᱟ ᱵᱩᱡᱷᱟᱹᱣ ᱠᱟᱛᱷᱟ, ᱱᱩᱠᱩ ᱟᱥᱟ ᱵᱷᱚᱨᱥᱟ ᱵᱷᱳᱴ ᱢᱟᱫᱽᱫᱷᱚᱢ ᱛᱮᱠᱚ ᱤᱫᱤ ᱟᱠᱟᱫ ᱡᱮ ᱟᱯᱮ ᱱᱟᱦᱟᱜ ᱦᱚᱨ ᱟᱯᱮᱭᱟᱞᱮ, ᱚᱲᱟᱜ ᱟᱯᱮᱭᱟᱞᱮ, ᱡᱚᱛᱚ ᱨᱚᱠᱚᱢᱟᱞᱮ, ᱡᱚᱛᱚᱣᱟᱜ ᱫᱩᱠ ᱥᱩᱠ ᱨᱮᱞᱮ ᱛᱤᱸᱜᱩᱱᱟ᱾ ᱤᱠᱷᱟᱹᱱ ᱡᱟᱦᱟᱸ ᱛᱤᱥ ᱱᱩᱠᱩ ᱪᱮᱛᱟᱱ ᱨᱮ ᱱᱚᱝᱠᱟᱱ ᱮᱴᱠᱮᱴᱚᱬᱮ ᱧᱩᱨ ᱮᱱᱟ, ᱥᱮᱨᱢᱟ ᱪᱟᱸᱫᱚ ᱧᱩᱨ ᱠᱮᱫ, ᱤᱱ ᱦᱤᱞᱳᱜ ᱱᱩᱠᱩ ᱮᱢᱮᱞᱮ ᱠᱚᱣᱟᱜ ᱫᱮᱠᱷᱟ ᱵᱟᱭ ᱛᱟᱦᱮᱸ ᱠᱟᱱᱟ᱾ ᱱᱩᱠᱩ ᱡᱚᱛᱚ ᱵᱷᱩᱵᱽᱱᱮᱥᱚᱨ ᱨᱮ ᱵᱟᱥᱠᱮ ᱫᱟᱠᱟ ᱥᱚᱱᱟ ᱛᱷᱟᱹᱨᱤ ᱨᱮ ᱡᱚᱢ ᱠᱟᱛᱮ ᱠᱚ ᱡᱟᱹᱯᱤᱫ ᱞᱮᱜᱼᱟ ᱵᱚᱭᱦᱟ᱾ ᱚᱱᱟ ᱠᱷᱟᱹᱛᱤᱨ ᱜᱤᱧ ᱞᱟᱹᱭᱟ, ᱡᱟᱦᱟᱸᱭ ᱮᱢᱮᱞᱮ ᱟᱵᱚᱨᱤᱱ ᱦᱚᱲ ᱠᱚᱣᱟᱜ ᱫᱩᱠ ᱥᱩᱠ ᱵᱟᱭ ᱵᱩᱡᱷᱟᱹᱣ, ᱚᱱᱠᱟᱱ ᱮᱢᱮᱞᱮ ᱠᱚᱫᱚ ᱟᱹᱛᱩ ᱫᱤᱥᱚᱢ ᱟᱞᱚᱵᱚᱱ ᱵᱚᱞᱚ ᱦᱚᱪᱚ ᱠᱚᱣᱟ, ᱱᱩᱠᱩ ᱫᱚᱠᱚ ᱵᱚᱱ ᱞᱟᱜᱟ ᱠᱚᱢᱟ᱾ ᱟᱨᱮ ᱟᱵᱚᱣᱟᱜ ᱵᱷᱳᱴ ᱛᱮᱠᱚ ᱫᱟᱲᱮᱭᱟᱜ ᱠᱟᱛᱮ ᱮᱥ ᱟᱨᱟᱢ ᱟᱠᱚ ᱵᱷᱩᱵᱽᱱᱮᱥᱚᱨ ᱨᱮ, ᱟᱨ ᱟᱵᱚ ᱫᱚ ᱱᱚᱝᱠᱟ ᱦᱚᱨ ᱦᱚᱸ ᱵᱟᱹᱪᱩᱜᱼᱟ᱾ ᱡᱮ ᱛᱮᱦᱮᱧ ᱡᱟᱦᱟᱸ ᱟᱹᱛᱩ ᱨᱮ ᱟᱵᱚ ᱨᱤᱞᱤᱯ ᱮᱢᱚᱜ ᱞᱮ ᱪᱟᱞᱟᱣ ᱞᱮᱱᱟ, ᱡᱟᱦᱟᱸ ᱥᱚᱦᱚᱡᱳᱜᱽ ᱮᱢᱚᱜ ᱞᱮ ᱪᱟᱞᱟᱣ ᱞᱮᱱᱟ, ᱚᱱᱟ ᱟᱹᱛᱩ ᱨᱮ ᱦᱚᱨ ᱦᱚᱸ ᱵᱟᱹᱪᱩᱜᱼᱟ, ᱚᱱᱟ ᱟᱹᱛᱩ ᱨᱮ ᱫᱟᱜ ᱧᱩ ᱵᱟᱠᱚ ᱧᱟᱢᱮᱜᱼᱟ, ᱢᱤᱫ ᱵᱮᱲᱟ ᱧᱩ ᱵᱟᱠᱚ ᱧᱟᱢᱮᱜᱼᱟ᱾ ᱱᱚᱰᱮ ᱦᱚᱲ ᱡᱚᱢ ᱵᱟᱠᱚ ᱧᱟᱢᱮᱜᱼᱟ, ᱟᱠᱚ ᱫᱚ ᱥᱚᱱᱟ ᱛᱷᱟᱹᱨᱤ ᱨᱮ ᱵᱷᱩᱵᱽᱱᱮᱥᱚᱨ ᱨᱮ ᱫᱟᱠᱟ ᱠᱚ ᱡᱚᱢᱮᱜᱼᱟ, ᱯᱷᱳᱴᱳ ᱠᱟᱛᱮ ᱯᱩᱨᱟᱹ ᱥᱳᱥᱟᱞ ᱢᱤᱰᱤᱭᱟ ᱨᱮᱠᱚ ᱟᱲᱟᱜᱮᱜᱼᱟ᱾ ᱱᱚᱝᱠᱟᱱ ᱵᱮᱲᱟ ᱨᱮ ᱡᱩᱫᱤ ᱥᱩᱨᱮᱥ ᱯᱩᱡᱟᱨᱤ ᱞᱤᱧ ᱢᱮᱛᱟ ᱫᱮᱭᱟ, ᱟᱯᱮᱭᱤᱡ ᱮᱢᱮᱞᱮ ᱡᱩᱫᱤ ᱟᱞᱮ ᱴᱷᱮᱱ ᱯᱟᱣᱟᱨ ᱛᱟᱦᱮᱸ ᱠᱚᱜᱼᱟ, ᱥᱤᱫᱷᱟᱹ ᱥᱚᱲᱚᱠ ᱞᱤᱧ ᱥᱟᱥᱯᱮᱱᱰ ᱠᱮᱭᱟ ᱦᱩᱱᱟᱹᱝ᱾ ᱱᱚᱝᱠᱟᱱ ᱚᱠᱟᱢᱤ ᱚᱯᱟᱨᱚᱜᱚ ᱮᱢᱮᱞᱮ ᱫᱚ᱾ ᱱᱚᱰᱮ ᱞᱳᱠᱟᱞ ᱮᱢᱮᱞᱮ ᱡᱟᱦᱟᱸᱭ ᱥᱟᱨᱚᱥᱠᱚᱬᱟ ᱱᱤᱨᱵᱟᱪᱚᱱ ᱢᱚᱱᱰᱚᱞᱤ ᱨᱤᱱ ᱮᱢᱮᱞᱮ ᱵᱷᱟᱫᱚᱵ ᱦᱟᱸᱥᱫᱟ, ᱱᱩᱠᱤᱱ ᱯᱩᱨᱟᱹ ᱦᱚᱲᱟᱜ ᱵᱷᱳᱴ ᱤᱫᱤ ᱠᱟᱛᱮ ᱫᱟᱲᱮ ᱠᱟᱛᱮ ᱯᱩᱨᱟᱹ ᱤᱜᱳ, ᱥᱮᱬᱟ ᱥᱮᱬᱟ ᱦᱚᱲ ᱥᱟᱞᱟᱜ ᱫᱚ ᱟᱹᱰᱤ ᱜᱟᱛᱮ, ᱟᱨ ᱱᱚᱝᱠᱟ ᱨᱮᱸᱜᱮᱡ ᱱᱟᱪᱟᱨ ᱦᱚᱲᱟᱜ ᱫᱚ ᱱᱟᱥᱮᱱᱟᱜ ᱦᱚᱸ ᱠᱟᱛᱷᱟ ᱵᱟᱹᱠᱤᱱ ᱵᱩᱡᱷᱟᱹᱣᱟ᱾ ᱱᱚᱝᱠᱟᱱ ᱠᱚ ᱮᱢᱮᱞᱮ ᱡᱩᱫᱤ ᱵᱟᱵᱚᱱ ᱞᱟᱜᱟ ᱠᱚᱣᱟ, ᱚᱠᱟ ᱞᱮᱠᱟᱱ ᱦᱚᱲ ᱵᱚᱱ ᱞᱟᱜᱟ ᱠᱚᱣᱟ? ᱥᱤᱫᱷᱟᱹ ᱥᱚᱲᱚᱠ ᱤᱧ ᱞᱟᱹᱭᱮᱜᱼᱟ, ᱱᱤᱭᱟᱹ ᱯᱚᱨᱮ ᱫᱚ ᱡᱟᱦᱟᱸ ᱟᱵᱚᱨᱤᱱ ᱦᱚᱲᱟᱜ ᱵᱷᱳᱴ ᱛᱮᱠᱚ ᱫᱟᱲᱮ ᱟᱠᱟᱱ ᱮᱢᱮᱞᱮ ᱠᱚ ᱡᱩᱫᱤ ᱟᱵᱚᱨᱤᱱ ᱦᱚᱲ ᱵᱟᱠᱷᱨᱟ ᱵᱟᱠᱚ ᱠᱟᱹᱢᱤᱭᱟ, ᱟᱹᱛᱩ ᱟᱹᱛᱩ ᱠᱷᱚᱱᱟᱜ ᱵᱚᱱ ᱞᱟᱜᱟ ᱠᱚᱣᱟ᱾ ᱟᱯᱮ ᱦᱚᱸᱧ ᱱᱮᱦᱚᱨᱮᱫ ᱯᱮᱭᱟ, ᱟᱵᱚ ᱦᱚᱸᱧ ᱱᱮᱦᱚᱨᱮᱫ ᱯᱮᱭᱟ, ᱟᱵᱚᱨᱤᱱ ᱦᱚᱲ ᱡᱩᱫᱤ ᱟᱵᱚᱣᱟᱜ ᱠᱟᱛᱷᱟ ᱡᱟᱦᱟᱸᱭ ᱠᱷᱟᱹᱛᱤᱨ ᱠᱚ ᱫᱟᱲᱮ ᱟᱠᱟᱱᱟ, ᱱᱩᱠᱩᱣᱟᱜ ᱠᱟᱛᱷᱟ ᱡᱩᱫᱤ ᱵᱟᱠᱚ ᱵᱩᱡᱷᱟᱹᱣᱟ, ᱛᱟᱦᱚᱞᱮ ᱱᱚᱣᱟ ᱟᱹᱛᱩ ᱟᱹᱛᱩ ᱠᱷᱚᱱᱟᱜ ᱵᱚᱱ ᱞᱟᱜᱟ ᱠᱚᱣᱟ᱾ ᱛᱚ ᱥᱩᱨᱮᱥ ᱯᱩᱡᱟᱨᱤ ᱦᱚᱸᱵᱚᱱ ᱢᱮᱱ ᱠᱟᱫᱟ, ᱡᱟᱦᱟᱸ ᱛᱤᱱᱟᱹᱜ ᱟᱹᱛᱩ ᱦᱚᱲᱟᱜ ᱱᱚᱣᱟ ᱟᱨᱮᱞ ᱛᱮ ᱚᱲᱟᱜ ᱫᱩᱣᱟᱹᱨ ᱨᱟᱹᱯᱩᱫ ᱟᱠᱟᱱ, ᱩᱱᱠᱩ ᱤᱢᱤᱰᱤᱭᱮᱴᱞᱤ 24 ᱜᱷᱚᱱᱴᱟ ᱵᱷᱤᱛᱨᱤ ᱨᱮ ᱩᱱᱠᱩ ᱧᱩᱛᱩᱢ ᱛᱮ ᱯᱟᱠᱟ ᱚᱲᱟᱜ ᱤᱥᱩᱜ ᱢᱟ, ᱩᱱᱠᱩ ᱯᱟᱠᱟ ᱚᱲᱟᱜ ᱠᱚ ᱧᱟᱢ ᱢᱟ᱾ ᱟᱨ ᱵᱟᱠᱷᱟᱱ ᱨᱟᱡᱽ ᱨᱟᱥᱛᱟ ᱨᱮ ᱱᱟᱦᱟᱜ ᱞᱮ ᱟᱱᱫᱳᱞᱚᱱᱮᱜᱼᱟ᱾ ᱟᱨ ᱡᱟᱦᱟᱸ ᱛᱤᱱᱟᱹᱜ ᱚᱯᱟᱨᱚᱜᱚ ᱮᱢᱮᱞᱮ, ᱢᱟᱱᱮ ᱡᱟᱦᱟᱸ ᱛᱤᱥ ᱨᱮ ᱦᱚᱲᱟᱜ ᱮᱴᱠᱮᱴᱚᱬᱮ ᱦᱩᱭᱱᱟ, ᱚᱱᱟ ᱥᱟᱶ ᱥᱟᱸᱜᱮ ᱥᱟᱝ ᱦᱤᱡᱩᱜ ᱠᱟᱛᱷᱟ, ᱩᱱᱠᱩ 2 ᱫᱤᱱ 3 ᱫᱤᱱ ᱯᱚᱨᱮ ᱠᱚ ᱦᱤᱡᱩᱜ ᱠᱟᱱᱟ᱾ ᱱᱚᱝᱠᱟᱱ ᱮᱢᱮᱞᱮ ᱫᱚ ᱱᱟᱦᱟᱜ ᱱᱚᱣᱟ ᱟᱹᱛᱩ ᱫᱤᱥᱚᱢ ᱠᱷᱚᱱᱟᱜ ᱞᱮ ᱞᱟᱜᱟ ᱠᱚᱣᱟ᱾ ᱱᱚᱣᱟ ᱥᱩᱨᱮᱥ ᱯᱩᱡᱟᱨᱤ ᱞᱤᱧ ᱞᱟᱹᱭ ᱠᱟᱫᱟ, ᱡᱟᱦᱟᱸ ᱨᱟᱡᱚᱥᱣᱚ ᱢᱤᱱᱤᱥᱴᱟᱨ᱾ ᱛᱚ ᱵᱚᱭᱦᱟ, ᱱᱤᱱᱟᱹᱜ ᱜᱮᱞᱤᱧ ᱞᱟᱹᱭᱟ, ᱟᱵᱚ ᱯᱟᱦᱴᱟ ᱨᱮ ᱡᱟᱦᱟᱸ ᱛᱤᱱᱟᱹᱜ ᱜᱚᱲᱚ ᱥᱚᱯᱚᱦᱚᱫ ᱛᱟᱦᱮᱸ ᱠᱟᱱᱟ, ᱚᱱᱟ ᱵᱚᱱ ᱜᱚᱲᱚ ᱟᱠᱚ ᱠᱟᱱᱟ᱾ ᱟᱨ ᱛᱤᱱ ᱵᱷᱳᱨ ᱟᱵᱚᱣᱟᱜ ᱱᱚᱣᱟ ᱛᱤ ᱨᱮ ᱫᱟᱲᱮ ᱛᱟᱦᱮᱱᱟ, ᱦᱚᱲᱢᱚ ᱨᱮ ᱫᱟᱲᱮ ᱛᱟᱦᱮᱱᱟ, ᱟᱵᱚᱨᱮᱱ ᱦᱚᱲ ᱵᱚᱱ ᱜᱚᱲᱚ ᱟᱠᱚ ᱜᱮᱭᱟ᱾ ᱠᱮᱫ ᱜᱮᱭᱟ᱾ ᱱᱚᱣᱟ ᱠᱮᱥᱚᱨᱜᱟᱹᱰᱤᱭᱟᱹ ᱟᱹᱛᱩ ᱨᱤᱱ ᱟᱹᱰᱤᱜᱟᱱ ᱦᱚᱲ ᱜᱮ, ᱟᱵᱚᱨᱤᱱ ᱥᱟᱱᱛᱟᱲ ᱦᱚᱲ ᱜᱮ ᱟᱹᱰᱤᱜᱟᱱ ᱢᱟᱱᱮ ᱫᱩᱠ ᱵᱤᱯᱚᱫ ᱨᱮᱠᱚ ᱯᱟᱲᱟᱣ ᱠᱟᱱᱟ᱾ ᱟᱨ ᱱᱚᱝᱠᱟᱱ ᱚᱵᱚᱥᱛᱟ ᱡᱩᱫᱤ ᱱᱤᱡᱮ ᱴᱷᱮᱱ ᱦᱚᱸ ᱯᱟᱲᱟᱜᱼᱟ, ᱮᱱᱠᱷᱟᱱ ᱱᱤᱡᱮ ᱦᱚᱸᱢ ᱫᱩᱠ ᱵᱤᱯᱚᱫᱚᱜ ᱜᱮᱭᱟ᱾ ᱢᱤᱫ ᱡᱷᱟᱴᱠᱟ ᱨᱮ ᱚᱲᱟᱜ ᱫᱩᱣᱟᱹᱨᱮ ᱪᱟᱵᱟ ᱜᱚᱫ ᱠᱟᱜ ᱛᱟᱢᱟ, ᱥᱮ ᱢᱮᱨᱚᱢ ᱰᱟᱹᱝᱨᱤ ᱪᱟᱵᱟ ᱜᱚᱫ ᱠᱟᱠᱚ ᱛᱟᱢᱟᱭ, ᱦᱩᱲᱩ ᱪᱟᱣᱞᱮ ᱵᱮᱨᱵᱟᱫ ᱜᱚᱫ ᱠᱟᱜᱼᱟᱭ, ᱮᱱᱠᱷᱟᱱ ᱡᱚᱢ ᱧᱩ ᱞᱟᱜᱟᱱ ᱦᱚᱸ ᱪᱤᱱᱛᱟᱹ ᱦᱩᱭᱩᱜ ᱛᱟᱢᱟ᱾ ᱡᱟᱦᱟᱸ ᱫᱚ ᱢᱟᱱᱮ ᱡᱟᱹᱥᱛᱤ ᱠᱟᱨᱛᱮ ᱟᱵᱚ ᱥᱟᱱᱛᱟᱲ ᱡᱟᱦᱟᱸ ᱯᱚᱨᱤᱥᱛᱷᱤᱛᱤ ᱨᱮᱠᱚ ᱛᱟᱦᱮᱱ ᱠᱟᱱᱟ ᱠᱚ, ᱥᱮᱵᱚᱱ ᱛᱟᱦᱮᱱ ᱠᱟᱱᱟ ᱵᱚᱱ, ᱛᱚ ᱱᱚᱜᱼᱚ ᱱᱚᱝᱠᱟ ᱡᱩᱫᱤ ᱟᱯᱫᱟ ᱢᱤᱫᱴᱤᱡ ᱦᱩᱭᱩᱜᱼᱟ ᱱᱤᱡᱮ ᱪᱮᱛᱟᱱ ᱨᱮ, ᱮᱱᱠᱷᱟᱱ ᱫᱚ ᱡᱟᱦᱟᱸᱭ ᱜᱮᱢ ᱟᱜᱷᱟᱛᱚᱜ ᱜᱮᱭᱟ᱾ ᱟᱫᱚ ᱱᱚᱣᱟ ᱫᱚ ᱫᱷᱟᱨᱢᱤᱠ ᱵᱮᱯᱟᱨ ᱫᱚ ᱦᱟᱛᱟᱣ ᱫᱚᱨᱠᱟᱨ ᱵᱟᱝ ᱠᱟᱱᱟ ᱛᱤᱥ ᱦᱚᱸ᱾ ᱪᱮᱫᱟᱜ ᱥᱮ ᱵᱚᱭᱦᱟ, ᱱᱚᱣᱟ ᱫᱚ ᱟᱵᱚ ᱫᱚ ᱟᱯᱫᱟ ᱠᱟᱱᱟ, ᱟᱯᱫᱟ ᱞᱮᱠᱟ ᱛᱮᱜᱮ ᱧᱮᱞ ᱫᱚᱨᱠᱟᱨ᱾ ᱟᱨ ᱱᱚᱣᱟ ᱨᱮ ᱡᱟᱦᱟᱸ ᱛᱤᱱᱟᱹᱜ ᱟᱵᱚ ᱢᱤᱫᱴᱤᱡ ᱟᱵᱚᱣᱟᱜ ᱥᱩᱵᱤᱫᱷᱟ ᱢᱚᱱᱮ ᱠᱟᱛᱮ ᱱᱮᱛᱟ ᱠᱚᱵᱚᱱ ᱪᱩᱱᱟᱹᱣ ᱞᱟᱜ ᱠᱚ ᱛᱟᱦᱮᱱ ᱵᱚᱱ, ᱛᱚ ᱩᱱᱠᱩ ᱱᱮᱛᱟ ᱠᱚ ᱟᱵᱚ ᱵᱟᱠᱚ ᱥᱚᱦᱚᱡᱳᱜᱽ ᱠᱟᱜ ᱵᱚᱱᱟ᱾ ᱛᱚ ᱱᱚᱝᱠᱟᱱ ᱱᱮᱛᱟ ᱠᱚᱫᱚ ᱫᱚᱦᱲᱟ ᱦᱮᱡ ᱫᱚᱨᱠᱟᱨ ᱵᱟᱝ ᱠᱟᱱᱟ ᱱᱚᱝᱠᱟᱱ ᱟᱹᱛᱩ ᱨᱮᱫᱚ᱾ ᱟᱨ ᱡᱟᱦᱟᱸ ᱛᱤᱱᱟᱹᱜ ᱜᱮ ᱱᱮᱛᱟ ᱠᱚ ᱦᱤᱡᱩᱜ ᱥᱮᱱᱚᱜ ᱟᱠᱚ, ᱟᱨ ᱡᱟᱹᱥᱛᱤ ᱠᱟᱨᱛᱮ ᱦᱚᱲ ᱢᱮᱱᱟᱜ ᱟᱠᱟᱫ ᱠᱚᱣᱟ ᱡᱮ ᱵᱟᱝᱟ 100-150 ᱴᱟᱠᱟ ᱯᱩᱭᱥᱟᱹ ᱮᱢᱟ ᱠᱚ ᱠᱷᱟᱱ ᱜᱮ ᱵᱷᱳᱴ ᱠᱚ ᱮᱢᱚᱜᱼᱟ᱾ ᱟᱨᱮ ᱵᱚᱭᱦᱟ, ᱢᱤᱫᱴᱤᱡ ᱠᱟᱛᱷᱟᱧ ᱞᱟᱹᱭᱟ, ᱱᱮᱛᱟᱨ ᱫᱚ ᱥᱮᱛᱟ ᱦᱚᱸ 15-20 ᱦᱟᱡᱟᱨ ᱛᱮ ᱫᱟᱢᱚᱜ ᱠᱟᱱᱟ ᱠᱚ᱾ ᱥᱮᱛᱟ, ᱴᱷᱤᱠᱟᱹᱭ ᱯᱮ, ᱢᱤᱫᱴᱤᱡ ᱥᱮᱛᱟ ᱦᱟᱜ ᱫᱟᱢ ᱦᱚᱸ 15-20 ᱦᱟᱡᱟᱨ᱾ ᱟᱫᱚ ᱟᱢ 200-250 ᱛᱮ ᱡᱩᱫᱤ ᱟᱢ ᱢᱤᱫᱴᱤᱡ ᱦᱚᱲ ᱵᱷᱳᱴ ᱮᱢ ᱮᱢᱟᱭ ᱠᱟᱱᱟ, ᱛᱟᱦᱚᱞᱮ ᱫᱚ ᱟᱢ ᱥᱮᱛᱟ ᱤᱱᱟᱹᱜ ᱦᱚᱸ ᱠᱳᱣᱟᱞᱤᱴᱤ ᱵᱟᱹᱱᱩᱜ ᱟᱠᱟᱫ ᱛᱟᱢᱟ ᱠᱤ? ᱛᱚ ᱱᱚᱣᱟ ᱠᱚ ᱪᱤᱱᱛᱟᱹ ᱵᱷᱟᱵᱽᱱᱟ ᱨᱮᱱᱟᱜ ᱫᱚᱨᱠᱟᱨ ᱠᱟᱱᱟ᱾ ᱟᱫᱚ ᱴᱷᱤᱠ ᱜᱮᱭᱟ, ᱱᱚᱣᱟ ᱵᱤᱯᱚᱫ ᱦᱩᱭ ᱩᱛᱟᱹᱨ ᱠᱟᱱᱟ ᱟᱨ ᱱᱚᱣᱟ ᱢᱟ ᱵᱟᱵᱚ ᱫᱟᱨᱟᱢ ᱫᱟᱲᱮᱭᱟᱜᱼᱟ᱾ ᱟᱫᱚ ᱟᱹᱰᱤᱜᱟᱱ ᱱᱚᱝᱠᱟ ᱟᱵᱚ ᱥᱚᱢᱟᱡᱽ ᱥᱮᱵᱚᱠ ᱥᱮ ᱟᱹᱰᱤᱜᱟᱱ ᱱᱚᱝᱠᱟᱱ ᱤᱭᱩᱴᱤᱭᱩᱵᱟᱨ ᱢᱮᱱᱟᱜ ᱟᱠᱟᱫ ᱠᱚ ᱛᱟᱵᱚᱱᱟ, ᱡᱟᱦᱟᱸᱭ ᱫᱚ ᱱᱩᱠᱩᱣᱟᱜ ᱦᱮᱞᱯ ᱨᱮ ᱢᱮᱱᱟᱜ ᱟᱠᱟᱫ ᱠᱚᱜᱮᱭᱟ ᱱᱤᱛᱚᱜ ᱫᱷᱟᱹᱵᱤᱡ ᱛᱮᱦᱚᱸ᱾ ᱟᱨ ᱱᱚᱣᱟ ᱡᱮᱠᱚ ᱦᱮᱞᱯ ᱮᱫ ᱠᱚᱣᱟ, ᱱᱩᱠᱩ ᱟᱹᱰᱤ ᱟᱹᱰᱤ ᱥᱟᱨᱦᱟᱣ᱾ ᱪᱮᱫᱟᱜ ᱥᱮ ᱱᱚᱝᱠᱟᱱ ᱫᱤᱞ ᱫᱚ ᱟᱹᱰᱤ ᱠᱚᱢ ᱦᱚᱲ ᱜᱮᱠᱚ ᱡᱩᱴᱟᱹᱣ ᱫᱟᱲᱮᱭᱟᱜᱼᱟ ᱠᱚ, ᱡᱮ ᱵᱟᱝᱟ ᱟᱢᱟᱜ ᱴᱟᱠᱟ ᱯᱩᱭᱥᱟᱹ ᱛᱮ ᱟᱨ ᱢᱤᱫᱴᱤᱡ ᱦᱚᱲᱟᱜ ᱫᱩᱠ ᱨᱮ ᱟᱢ ᱜᱚᱲᱚ ᱥᱚᱯᱚᱦᱚᱫ ᱮᱢ ᱮᱢᱟᱭᱟ᱾ ᱛᱚ ᱪᱚᱞᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱱᱤᱝᱠᱟᱹ ᱜᱮ᱾ ᱟᱨ ᱱᱚᱣᱟ ᱫᱚ ᱫᱷᱟᱨᱢᱤᱠ ᱦᱤᱥᱟᱹᱵ ᱛᱮᱫᱚ ᱦᱟᱛᱟᱣ ᱫᱚᱨᱠᱟᱨ ᱵᱟᱝᱟ᱾ ᱟᱨ ᱱᱚᱣᱟ ᱵᱟᱵᱚᱫ ᱛᱮ ᱟᱯᱮᱭᱟᱜ ᱪᱮᱫ ᱨᱟᱭ ᱛᱟᱯᱮ, ᱛᱚ ᱱᱚᱣᱟ ᱨᱮᱯᱮ ᱠᱚᱢᱮᱱᱴᱟ ᱱᱤᱦᱟᱹᱛᱤ, ᱥᱮ ᱱᱚᱣᱟ ᱵᱟᱵᱚᱫ ᱛᱮ ᱤᱧ ᱜᱮ ᱠᱷᱟᱨᱟᱯᱤᱧ ᱢᱮᱱ ᱠᱮᱜᱼᱟ ᱡᱮ ᱵᱟᱝᱟ ᱡᱟᱦᱟᱸ ᱞᱮᱠᱟ ᱩᱱᱤ ᱱᱟᱦᱟᱜ ᱮ ᱢᱮᱱ ᱠᱮᱜᱼᱟ ᱡᱮ ᱵᱟᱝᱟ ᱡᱤᱥᱩ ᱢᱟᱹᱥᱤᱭᱟᱜ ᱵᱟᱭᱵᱮᱞ ᱠᱚ ᱟᱛᱟᱨ ᱜᱤᱰᱤ ᱠᱟᱜ ᱱᱟ ᱥᱮ ᱠᱚ ᱵᱚᱦᱮᱞ ᱜᱤᱰᱤ ᱠᱟᱜ ᱛᱮ ᱱᱚᱣᱟ ᱡᱤᱱᱤᱥ ᱢᱤᱫᱴᱤᱡ ᱠᱷᱟᱨᱟᱯ ᱵᱩᱡᱷᱟᱹᱣ ᱮᱱᱟ ᱡᱮ ᱵᱟᱝᱟ ᱱᱚᱣᱟ ᱫᱚ ᱵᱚᱭᱦᱟ ᱢᱤᱫᱴᱤᱡ ᱫᱩᱠ ᱵᱤᱯᱚᱫ ᱯᱟᱲᱟᱣ ᱠᱟᱱᱟ ᱢᱤᱫᱴᱤᱡ ᱟᱹᱛᱩ ᱨᱮ, ᱟᱨ ᱱᱚᱣᱟ ᱫᱚ ᱟᱢ ᱫᱷᱟᱨᱢᱤᱠ ᱟᱫᱷᱟᱨ ᱛᱮ ᱪᱤᱠᱟᱹᱢ ᱤᱫᱤᱭᱮᱜᱼᱟ ᱡᱮ ᱚᱱᱟ ᱠᱚ ᱟᱛᱟᱨ ᱜᱤᱰᱤ ᱠᱟᱜ ᱛᱮ ᱱᱩᱠᱩ ᱠᱚ ᱵᱤᱯᱚᱫ ᱮᱱᱟ ᱠᱚ? ᱮᱱᱠᱷᱟᱱ ᱫᱚ ᱢᱟᱱᱮ ᱟᱢᱟᱜ ᱢᱮᱱ ᱫᱚ ᱡᱤᱥᱩ ᱢᱟᱹᱥᱤᱭᱟ ᱫᱚ ᱯᱟᱞᱮᱱ ᱯᱩᱨᱟᱹ ᱴᱷᱤᱠᱟᱹᱭ ᱦᱟᱛᱟᱣ ᱠᱟᱜᱼᱟ ᱟᱨ ᱠᱚᱱᱴᱟᱠᱴᱟᱨ ᱠᱟᱱᱟᱭ ᱩᱲᱤᱥᱥᱟ ᱨᱤᱱᱤᱡ ᱫᱚ᱾ ᱱᱚᱜᱼᱚ ᱱᱟ ᱠᱚᱜᱮ᱾ ᱟᱫᱚ ᱟᱯᱮᱭᱟᱜ ᱪᱮᱫ ᱨᱟᱭ ᱛᱟᱯᱮ ᱱᱚᱣᱟ ᱨᱮ ᱠᱚᱢᱮᱱᱴ ᱟᱯᱮ ᱱᱤᱦᱟᱹᱛᱤ᱾ ᱟᱨ ᱱᱩᱭ ᱱᱟᱦᱟᱜ ᱡᱟᱦᱟᱸᱭ ᱱᱚᱣᱟ ᱫᱷᱟᱨᱢᱤᱠ ᱥᱮᱱᱮ ᱤᱫᱤ ᱠᱮᱜᱼᱟ, ᱱᱩᱭ ᱵᱟᱵᱚᱫ ᱛᱮ ᱟᱯᱮᱭᱟᱜ ᱪᱮᱫ ᱢᱮᱱ ᱛᱟᱯᱮ? ᱛᱚ ᱪᱚᱞᱚ ᱴᱷᱤᱠ ᱜᱮᱭᱟ, ᱱᱤᱭᱟᱹ ᱵᱷᱤᱰᱤᱭᱳ ᱨᱮᱫᱚ ᱱᱤᱝᱠᱟᱹ ᱜᱮ, ᱧᱟᱯᱟᱢ ᱟᱵᱚᱱ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮ᱾